ᱱᱚᱣᱟ ᱵᱷᱤᱰᱤᱭᱳ ᱫᱚ ᱥᱩᱫᱷᱩ ᱨᱟᱹᱥᱠᱟᱹ ᱨᱚᱢᱚᱡᱽ ᱵᱟᱠᱷᱨᱟ, ᱚᱠᱚᱭ ᱦᱚᱸ ᱨᱟᱹᱜᱤ ᱟᱹᱲᱤᱥ ᱦᱚᱪᱚ ᱟᱞᱮᱭᱟᱜ ᱢᱚᱱᱮ ᱫᱚ ᱵᱟᱝ ᱠᱟᱱᱟ᱾ ᱮ ᱜᱚ, ᱦᱮᱸ᱾ ᱤᱧ ᱫᱚ ᱟᱹᱰᱤ ᱡᱳᱨ ᱨᱟᱹᱜᱤᱧ ᱵᱩᱡᱷᱟᱹᱣᱮᱫᱼᱟ᱾ ᱮ ᱜᱚ, ᱤᱧ ᱦᱚᱸ ᱨᱟᱹᱜᱤ ᱜᱤᱧ ᱵᱩᱡᱷᱟᱹᱣᱮᱫᱼᱟ, ᱨᱟᱹᱜᱤ ᱛᱮ ᱵᱚᱦᱚᱜ ᱩᱵ ᱠᱚ ᱛᱩᱞᱩᱜ ᱠᱟᱱ ᱛᱤᱧ ᱞᱮᱠᱟᱧ ᱵᱩᱡᱷᱟᱹᱣᱮᱫᱼᱟ᱾ ᱱᱚᱝᱠᱟ ᱨᱟᱹᱜᱤᱧ ᱵᱩᱡᱷᱟᱹᱣᱮᱫᱼᱟ, ᱪᱮᱫ ᱠᱚᱪᱚ ᱦᱟᱸᱜ ᱢᱮᱱ ᱥᱟᱱᱟᱧ ᱠᱟᱱᱟ, ᱵᱟᱲᱟᱭ ᱠᱮᱜᱼᱟᱢ? ᱤᱧ ᱦᱚᱸ ᱚᱱᱟ, ᱢᱟᱱᱮ ᱪᱮᱫ ᱤᱧ ᱞᱟᱹᱭᱟ, ᱪᱮᱫ ᱦᱚᱸ ᱵᱟᱹᱧ ᱚᱰᱚᱠ ᱫᱟᱲᱮᱭᱟᱜ ᱠᱟᱱᱟ ᱵᱷᱟᱥᱟ ᱜᱮ᱾ ᱟᱨ ᱱᱩᱠᱩ ᱧᱮᱞ ᱠᱚᱢ, ᱱᱩᱠᱩ ᱧᱮᱞ ᱠᱚᱢ, ᱰᱷᱤᱴᱟᱹ᱾ ᱪᱮᱫ ᱞᱮᱠᱟᱱ ᱠᱚᱢ ᱡᱟᱱᱟᱢ ᱠᱮᱫ ᱠᱚᱣᱟ ᱛᱟᱨ, ᱪᱮᱫ ᱡᱚᱢ ᱠᱟᱛᱮ ᱞᱟᱝ ᱡᱟᱱᱟᱢ ᱠᱮᱫ ᱠᱚᱣᱟ? ᱩᱱᱟᱹᱜ ᱞᱟᱝ ᱨᱚᱲᱮᱫ ᱠᱚ ᱨᱮᱦᱚᱸ ᱟᱸᱡᱚᱢ ᱜᱮ ᱵᱟᱠᱚ ᱟᱸᱡᱚᱢᱮᱜᱼᱟ᱾ ᱟᱨ ᱦᱟᱹᱱᱠᱩ ᱠᱚ ᱢᱤᱫ ᱴᱷᱮᱱ ᱪᱟᱵᱟᱭᱮᱱ ᱛᱟᱦᱞᱮ ᱯᱷᱩᱞ ᱠᱚ ᱩᱭᱩᱝ ᱞᱮᱜᱼᱟ᱾ ᱦᱮᱸ, ᱦᱚᱯᱚᱱ ᱵᱟᱹᱵᱩ, ᱟᱢ ᱦᱚᱸ ᱢᱤᱫᱴᱟᱝ ᱪᱮᱫ ᱪᱟᱦᱟᱣ ᱛᱮᱢ ᱠᱚᱭᱚᱜ? ᱪᱟᱦᱟᱣ ᱛᱮᱢ ᱠᱚᱭᱚᱜ ᱟᱠᱟᱫᱼᱟ? ᱮ ᱵᱟ, ᱟᱫᱚ ᱯᱷᱳᱱ ᱦᱟᱛᱟᱣ ᱤᱧ ᱞᱟᱹᱭᱟᱢ ᱠᱟᱱᱟ, ᱯᱷᱳᱱ ᱢᱟ ᱵᱟᱢ ᱦᱟᱛᱟᱣ ᱤᱧ ᱠᱟᱱ᱾ ᱟᱫᱚ ᱫᱟᱫᱟ ᱛᱟᱠᱚ ᱠᱚ ᱫᱮᱠᱷᱟᱣ ᱤᱧ ᱠᱟᱱᱟ, ᱚᱸᱰᱮ ᱜᱮ ᱟᱹᱰᱤ ᱠᱚᱲᱟ, ᱱᱚᱣᱟ ᱯᱷᱤᱞᱢ ᱫᱚᱧ ᱧᱮᱞ ᱟᱠᱟᱫᱼᱟ, ᱱᱚᱣᱟ ᱯᱷᱤᱞᱢ᱾ ᱱᱚᱣᱟ? ᱦᱮᱸ, ᱱᱚᱣᱟ ᱯᱷᱤᱞᱢ ᱤᱧ ᱧᱮᱞ ᱟᱠᱟᱫᱼᱟ᱾ ᱦᱟᱹᱱᱤ ᱧᱮᱞ ᱢᱮ, ᱪᱮᱫ ᱯᱷᱤᱞᱢ? ᱱᱩᱭ ᱫᱚ ᱥᱟᱣᱩᱛᱷ ᱦᱤᱨᱳ ᱠᱟᱱᱟᱭ ᱱᱩᱭ ᱫᱚ᱾ ᱮᱭ ᱢᱟᱨᱟᱝ ᱵᱟᱹᱵᱩ᱾ ᱟᱭ ᱞᱟᱵᱷ ᱭᱩ ᱨᱮᱱᱟᱜ ᱠᱟᱱᱟ ᱱᱚᱣᱟ ᱫᱚ᱾ ᱟᱯᱮ ᱴᱟᱣᱟᱨ ᱨᱟᱹᱯᱩᱫ ᱠᱟᱜ ᱛᱟᱠᱚ ᱦᱮᱱᱟᱜ ᱵᱟᱲᱟᱭᱟ? ᱱᱚᱰᱮᱧ ᱪᱟᱯᱟᱫ ᱨᱟᱹᱯᱩᱫ ᱠᱟᱜ ᱛᱟᱢᱟ, ᱵᱟᱲᱟᱭᱟᱢ ᱥᱮ? ᱪᱟᱯᱟᱫ ᱨᱟᱹᱯᱩᱫ᱾ ᱢᱤᱫᱴᱟᱝ ᱜᱮᱭᱟ ᱯᱷᱳᱱ᱾ ᱢᱤᱫᱴᱟᱝ ᱜᱮᱭᱟ ᱯᱷᱳᱱ᱾ ᱱᱚᱣᱟ ᱫᱚ ᱚᱠᱚᱭᱟᱜ? ᱩᱱᱤᱭᱟᱜ ᱫᱚ, ᱩᱱᱤ ᱚᱠᱚᱭᱟᱜ ᱛᱟᱨᱮ ᱟᱹᱜᱩ ᱠᱟᱜᱼᱟ? ᱚᱠᱚᱭᱟᱜ ᱠᱚ ᱟᱹᱜᱩ ᱠᱟᱜ ᱵᱟᱹᱵᱩ? ᱦᱟᱹᱱᱤ ᱴᱩᱱᱟ᱾ ᱴᱩᱱᱟ᱾ ᱮ ᱱᱟ ᱢᱟᱥᱮ᱾ ᱚᱱᱟ ᱱᱮᱴ ᱯᱮᱠ ᱵᱟᱱᱟ ᱦᱚᱲ ᱢᱮᱥᱟ ᱠᱟᱛᱮ ᱠᱤᱱ ᱨᱤᱪᱟᱨᱡᱽ ᱠᱟᱜᱼᱟ, ᱚᱱᱟ ᱠᱷᱟᱹᱛᱤᱨ ᱱᱩᱭ ᱢᱤᱫ ᱠᱤᱪᱷᱩ ᱫᱤᱱᱮ ᱫᱚᱦᱚᱭᱟ, ᱦᱟᱹᱱᱤ ᱠᱤᱪᱷᱩ ᱫᱤᱱ᱾ ᱮ ᱫᱟ, ᱚᱱᱟ ᱫᱚ ᱟᱞᱚᱢ ᱞᱟᱹᱭᱟ ᱥᱮ, ᱟᱢ ᱫᱚ ᱪᱮᱫᱟᱜ ᱱᱚᱣᱟ ᱢᱟ ᱰᱤᱥᱯᱞᱮ ᱵᱟᱹᱱᱩᱜ, ᱱᱚᱣᱟ ᱢᱟ ᱨᱟᱹᱯᱩᱫᱟᱜ ᱦᱟᱱᱟ᱾ ᱮ, ᱨᱤᱪᱟᱨᱡᱽ ᱟᱹᱧ ᱱᱚᱣᱟ᱾ ᱦᱮᱸ, ᱱᱚᱣᱟ ᱫᱚ ᱯᱟᱠᱟ ᱨᱮ ᱛᱟᱦᱮᱸ ᱠᱟᱱᱟ, ᱤᱧ ᱫᱚ ᱦᱟᱱᱮ ᱯᱩᱲᱤᱭᱟᱹ ᱨᱤᱧ ᱧᱟᱢ ᱞᱮᱫ ᱫᱚ ᱮᱠᱮᱱ ᱠᱩᱲᱟᱹ ᱛᱮ᱾ ᱚᱱᱟᱭ ᱨᱤᱪᱟᱨᱡᱽ᱾ ᱵᱟᱭ ᱜᱟᱱᱚᱜᱼᱟ᱾ ᱚᱠᱟᱨᱮ ᱜᱟᱱᱚᱜᱼᱟ? ᱟᱢ ᱥᱟᱞᱟ ᱠᱚᱠᱚᱞᱚ ᱫᱟᱫᱟ, ᱟᱢ ᱫᱚ ᱚᱠᱟ ᱠᱚ ᱨᱤᱪᱟᱨᱡᱟ, ᱟᱢ ᱫᱚ ᱱᱤᱛ ᱫᱷᱟᱹᱵᱤᱡ ᱛᱮ ᱵᱟᱢ ᱴᱷᱤᱠᱟᱹ ᱟᱠᱟᱫᱼᱟ ᱥᱮ? ᱯᱟᱹᱴᱷᱩᱣᱟᱹ ᱠᱟᱜ ᱢᱟᱲᱟᱝ ᱵᱟ᱾ ᱦᱮᱸ, ᱚᱠᱟ ᱠᱷᱚᱱ ᱯᱩᱭᱥᱟᱹ ᱟᱹᱜᱩᱭ ᱛᱮᱢ ᱨᱤᱪᱟᱨᱡᱟ? ᱪᱮᱫ ᱱᱩᱱ ᱦᱚᱲ ᱦᱟᱨᱟ ᱦᱚᱯᱚᱱ ᱢᱮᱱᱟᱜ ᱯᱮᱭᱟ, ᱠᱟᱹᱢᱤ ᱫᱟᱹᱢᱤ ᱫᱚ ᱪᱮᱫ ᱦᱚᱸ ᱵᱟᱯᱮ ᱧᱮᱞ ᱧᱟᱢᱟ, ᱟᱹᱞᱤᱧ ᱜᱮᱞᱤᱧ ᱟᱹᱥᱩᱞ ᱯᱮᱭᱟ᱾ ᱦᱟᱯᱮ, ᱦᱟᱯᱮ, ᱟᱭᱳ ᱦᱚᱸ ᱚᱱᱠᱟ ᱵᱟᱭ ᱵᱩᱰᱷᱤᱭᱟ ᱠᱟᱱᱟ᱾ ᱟᱢ ᱦᱚᱸ ᱩᱱᱟᱹᱜ ᱵᱟᱢ ᱦᱟᱲᱟᱢ ᱟᱠᱟᱱᱟ, ᱞᱟᱡ ᱛᱮᱫ ᱢᱟᱨᱟᱝ ᱟᱠᱟᱱᱟ᱾ ᱦᱳᱭ, ᱦᱟᱨᱟᱜ ᱠᱟᱱ ᱜᱤᱭᱟᱹᱧ ᱵᱟᱥᱮ᱾ ᱵᱟᱝᱟ, ᱟᱫᱚ ᱟᱞᱮᱭᱟᱜ ᱵᱚᱭᱚᱥ ᱛᱤᱱᱟᱹᱜ ᱡᱮ ᱟᱞᱮ ᱞᱮ ᱠᱟᱹᱢᱤᱭᱟ? ᱦᱮᱸ ᱢᱟᱨᱟᱝ ᱵᱟᱹᱵᱩ, ᱟᱢᱤᱧ ᱵᱟᱯᱞᱟ ᱠᱮᱢ ᱠᱷᱟᱱ ᱜᱚᱲᱚᱢ ᱜᱤᱫᱽᱨᱟᱹ ᱠᱚ ᱥᱟᱵ ᱠᱟᱛᱮᱧ ᱠᱷᱮᱲᱚ ᱵᱟᱲᱟ ᱠᱮᱠᱚ ᱫᱚ᱾ ᱦᱮᱸ? ᱚᱱᱠᱟ ᱫᱚ ᱩᱱᱤ ᱤᱭᱟᱹ ᱞᱮᱠᱟ ᱫᱚ, ᱴᱩᱢᱯᱩ ᱞᱮᱠᱟ ᱫᱚ ᱟᱞᱚᱵᱤᱱ ᱵᱟᱯᱞᱟ ᱵᱟᱲᱟᱭᱤᱧᱟ ᱜᱤᱫᱽᱨᱟᱹ ᱠᱚᱨᱮ ᱫᱚ᱾ ᱟᱫᱚ ᱜᱤᱫᱽᱨᱟᱹ? ᱱᱤᱛ ᱦᱚᱸᱭ ᱜᱤᱫᱽᱨᱟᱹ ᱠᱟᱱᱟ᱾ ᱦᱚᱯᱚᱱ ᱵᱟᱹᱵᱩ, ᱟᱫᱚᱧ ᱦᱚᱵᱚᱨ ᱠᱟᱢᱟ, ᱫᱮᱞᱟ ᱛᱚᱵᱮ, ᱫᱮᱞᱟᱧ ᱦᱚᱵᱚᱨ ᱠᱟᱢᱟ, ᱫᱮᱞᱟ᱾ ᱦᱟᱯᱮ, ᱦᱟᱯᱮ ᱠᱟᱱᱟ᱾ ᱞᱟᱡᱟᱣ ᱥᱚᱨᱚᱢ ᱦᱚᱸ ᱵᱟᱯᱮ ᱵᱩᱡᱷᱟᱹᱣᱮᱜᱼᱟ? ᱟᱯᱮ ᱫᱚ ᱚᱲᱟᱜ ᱨᱮᱯᱮ ᱛᱟᱦᱮᱱ ᱠᱟᱱᱟ, ᱵᱟᱝᱠᱷᱟᱱ ᱯᱮ ᱫᱟᱬᱟᱱ ᱠᱟᱱᱟ᱾ ᱭᱟ, ᱪᱮᱫ ᱞᱮᱠᱟ ᱛᱮᱞᱤᱧ ᱡᱚᱢ ᱦᱚᱪᱚᱭᱮᱫ ᱯᱮᱭᱟ? ᱟᱨᱚ ᱱᱮᱛᱟᱨ ᱦᱟᱹᱵᱤᱡ ᱞᱤᱧ ᱡᱚᱢ ᱦᱚᱪᱚ ᱯᱮᱭᱟ ᱥᱮ? ᱵᱟᱠᱷᱟᱱ ᱪᱮᱫ ᱟᱠᱟᱛᱮ ᱡᱚᱢ ᱨᱮ ᱱᱚᱣᱟ ᱫᱚ ᱟᱹᱰᱤ ᱤᱭᱟᱹ ᱠᱟᱛᱷᱟ ᱵᱤᱱ ᱞᱟᱹᱭᱮᱜᱼᱟ᱾ ᱟᱞᱮ ᱫᱚ ᱡᱚᱛᱚ ᱛᱤ ᱛᱮ ᱨᱟᱠᱟᱵ ᱠᱟᱛᱮ ᱢᱚᱪᱟ ᱛᱮᱞᱮ ᱡᱚᱢᱮᱜᱼᱟ᱾ ᱟᱞᱮ ᱛᱮᱞᱮ ᱡᱚᱢᱮᱜᱼᱟ᱾ ᱟᱞᱮ ᱛᱮᱞᱮ ᱡᱚᱢᱮᱜᱼᱟ᱾ ᱟᱭᱳ ᱛᱮᱫ ᱠᱚᱲᱦᱟ ᱨᱮ ᱤᱥᱤᱱ ᱠᱟᱜ ᱠᱟᱱᱟ᱾ ᱤᱥᱤᱱ ᱠᱟᱜ ᱠᱟᱱᱟ᱾ ᱧᱮᱞᱟᱢ, ᱴᱟᱹᱣᱴᱟᱹᱨᱤ ᱦᱚᱸ ᱟᱸᱡᱚᱢᱮᱫ ᱛᱟᱠᱚᱣᱟ᱾ ᱟᱹᱵᱤᱱ ᱫᱚ ᱵᱟᱹᱵᱤᱱ ᱟᱡᱚ ᱟᱞᱮ ᱠᱟᱱᱟ᱾ ᱦᱳᱭ, ᱡᱚᱢᱮᱜᱼᱟ ᱯᱮ, ᱯᱮᱸᱫᱟ ᱨᱮᱯᱮ ᱡᱚᱫᱚᱜ ᱠᱟᱱᱟ ᱟᱨ ᱯᱮ ᱫᱟᱹᱲᱮᱜᱼᱟ᱾ ᱟᱫᱚ ᱚᱠᱟᱨᱮᱢ ᱡᱚᱫᱚᱜᱼᱟ? ᱚᱠᱟᱨᱮᱢ ᱡᱚᱫᱚᱜᱼᱟ? ᱦᱮᱸ, ᱵᱟᱝᱟ, ᱤᱧ ᱫᱚ ᱦᱚᱞᱟ ᱫᱚ ᱦᱟᱱᱟ ᱟᱵᱚ ᱚᱱᱟ ᱤᱭᱟᱹ ᱨᱮ ᱠᱟᱸᱛ ᱨᱤᱧ ᱡᱚᱫ ᱞᱮᱱ ᱛᱟᱦᱮᱸᱫ᱾ ᱧᱮᱞᱟᱢ? ᱦᱚᱞᱟ? ᱱᱚᱣᱟ ᱤᱡ ᱟᱹᱨᱩᱵ ᱛᱤ ᱛᱮ ᱢᱤᱫ ᱫᱷᱟᱣ ᱤᱧ ᱛᱷᱟᱯᱟ ᱢᱮᱭᱟ, ᱢᱮᱱᱠᱷᱟᱱᱮᱢ ᱴᱷᱤᱠᱟᱹ ᱫᱟᱲᱮᱭᱟᱜᱼᱟ᱾ ᱫᱤᱱ ᱥᱟᱨ ᱨᱚᱲ ᱨᱮᱜᱮ ᱵᱤᱱ ᱛᱟᱦᱮᱱᱟ ᱟᱹᱵᱤᱱ ᱦᱚᱸ᱾ ᱨᱚᱲ ᱨᱮᱜᱮ ᱵᱟᱹᱞᱤᱧ ᱛᱟᱦᱮᱱᱟ᱾ ᱟᱫᱚ ᱩᱱᱟᱹᱜ ᱞᱤᱧ ᱨᱚᱲᱮᱫ ᱯᱮ ᱨᱮᱦᱚᱸ ᱵᱩᱡᱷᱟᱹᱣ ᱯᱮ᱾ ᱮ ᱜᱚ, ᱠᱩᱲᱤ ᱜᱤᱫᱽᱨᱟᱹ ᱛᱟᱱᱟᱜ ᱞᱟᱝ ᱡᱟᱱᱟᱢ ᱞᱮᱠᱚ ᱠᱷᱟᱱ ᱫᱚ ᱱᱤᱛ ᱛᱮᱫᱚ ᱦᱩᱱᱟᱹᱝ ᱜᱚᱱᱚᱝ ᱢᱤᱦᱩ ᱯᱩᱥᱨᱤ ᱯᱚᱥᱟᱜ ᱤᱧ ᱢᱮᱥᱮ ᱠᱟᱹᱴᱤᱡ᱾ ᱟᱫᱚ ᱦᱳᱭ ᱜᱚ, ᱴᱷᱤᱠ ᱠᱟᱛᱷᱟ᱾ ᱟᱨ ᱱᱩᱜᱼᱩ ᱱᱩᱠᱩ ᱥᱚᱸᱰᱷᱟ ᱞᱟᱝ ᱡᱚᱱᱢᱚ ᱟᱠᱟᱫ ᱠᱚ᱾ ᱮᱭᱟ, ᱱᱟᱹᱠᱤᱡ ᱚᱠᱟᱨᱮᱢ ᱫᱚᱦᱚ ᱠᱟᱜᱼᱟ? ᱟᱨᱦᱚᱸ ᱧᱮᱞᱮ ᱠᱟᱱᱟ ᱥᱮ ᱱᱟᱹᱠᱤᱡ᱾ ᱦᱮᱸᱭᱟ᱾ ᱫᱮᱭᱟ ᱵᱟᱵᱟ ᱛᱤᱧ ᱠᱟᱱᱟ᱾ ᱦᱮᱸᱭᱟ, ᱵᱷᱮᱴᱨᱚ ᱪᱚᱛᱚ ᱫᱚ᱾ ᱭᱟ, ᱱᱟᱥᱮᱱᱟᱜ ᱩᱱᱟᱹᱜ ᱠᱚᱧ ᱨᱚᱦᱮᱫᱮ ᱯᱮ ᱨᱮᱦᱚᱸ ᱵᱩᱡᱷᱟᱹᱣ ᱜᱮ ᱵᱟᱯᱮ ᱵᱩᱡᱷᱟᱹᱣ ᱫᱟᱲᱮᱭᱟᱜ ᱠᱟᱱᱟ, ᱦᱮᱸ? ᱦᱮᱸ, ᱧᱮᱞ ᱠᱮᱫᱟ? ᱦᱮᱸ, ᱫᱟᱞᱟ ᱵᱟᱹᱵᱩ᱾ ᱧᱮᱞ ᱠᱮᱫᱟ? ᱩᱱᱤ ᱫᱚ ᱵᱟᱭ ᱠᱷᱟᱹᱛᱤᱨᱟ᱾ ᱯᱮᱸᱫᱟ ᱜᱟᱫᱩᱨ ᱜᱟᱫᱩᱨ ᱛᱮ ᱩᱴᱷᱟᱹᱣ ᱮᱱᱟᱭ᱾ ᱦᱮᱸ, ᱟᱯᱮ ᱫᱚ ᱱᱟᱥᱮᱱᱟᱜ ᱦᱩᱥ ᱦᱚᱸ ᱵᱟᱹᱪᱩᱜ ᱛᱟᱯᱮᱭᱟ᱾ ᱟᱯᱮ ᱫᱚ ᱱᱟᱥᱮᱱᱟᱜ ᱵᱚᱦᱚᱜ ᱨᱮ ᱵᱩᱫᱽᱫᱷᱤ ᱜᱮ ᱵᱟᱹᱱᱩᱜ ᱛᱟᱯᱮᱭᱟ᱾ ᱟᱯᱮ ᱫᱚᱧ ᱞᱟᱹᱭ ᱟᱯᱮ ᱠᱟᱱᱟ, ᱟᱯᱮᱭᱟᱜ ᱵᱚᱦᱚᱜ ᱨᱮᱫᱚ ᱜᱩᱨᱤᱡ ᱵᱚᱞᱚ ᱟᱠᱟᱱᱟ, ᱪᱟᱞᱟᱜ ᱛᱮ ᱦᱟᱹᱛᱤ ᱛᱮ ᱱᱟᱲᱠᱟᱜ ᱯᱮᱭᱟ, ᱤᱱᱟᱹ ᱠᱷᱟᱱ ᱫᱚ ᱵᱩᱫᱽᱫᱷᱤ ᱵᱚᱞᱚ ᱟᱯᱮᱭᱟ᱾ ᱦᱳᱭ᱾ ᱮ ᱵᱟ, ᱚᱱᱠᱟ ᱫᱚ ᱦᱟᱹᱛᱤ ᱛᱮ ᱱᱟᱲᱠᱟᱢ ᱢᱮᱛᱟ ᱞᱮᱭᱟ ᱵᱟ? ᱦᱟᱹᱛᱤ ᱛᱮ ᱱᱟᱲᱠᱟᱢ ᱢᱮᱛᱟ ᱞᱮᱭᱟ? ᱭᱟ, ᱦᱟᱹᱛᱤ ᱛᱮ ᱚᱠᱟ ᱞᱮᱠᱟᱢ ᱱᱟᱲᱠᱟ ᱢᱟᱥᱮ ᱞᱟᱹᱭ ᱢᱮ? ᱱᱟᱲᱠᱟ ᱦᱟᱥᱟ ᱛᱮᱠᱷᱟᱱ ᱫᱚ ᱱᱟᱲᱠᱟ ᱜᱟᱱ ᱱᱟᱲᱠᱟ ᱜᱟᱱ ᱠᱚᱜᱼᱟ᱾ ᱮ ᱵᱟ, ᱟᱨ ᱦᱟᱹᱛᱤ ᱛᱮ ᱱᱟᱲᱠᱟ ᱠᱟᱛᱷᱟᱢ ᱞᱟᱹᱭᱮᱜᱼᱟ ᱡᱮ? ᱚᱱᱟ ᱩᱞ ᱠᱚᱠᱚ ᱡᱚᱢ ᱠᱟᱜᱼᱟ᱾ ᱦᱳᱭ, ᱚᱱᱟ ᱩᱞ ᱪᱚᱠᱟᱜ ᱠᱚ ᱜᱚᱴᱟ ᱵᱚᱦᱚᱜ ᱮᱢ ᱜᱚᱴᱟ ᱵᱚᱦᱚᱜ ᱮᱢ ᱜᱷᱟᱥᱟᱣ ᱡᱚᱝᱟ, ᱟᱨᱦᱚᱸ ᱥᱟᱵᱚᱱ ᱠᱷᱚᱨᱪᱚᱜᱼᱟ᱾ ᱦᱮᱸ᱾ ᱚᱱᱟ ᱚᱱᱠᱟᱱ ᱠᱟᱛᱷᱟ ᱫᱚ ᱟᱞᱚᱢ ᱞᱟᱹᱭᱟ᱾ ᱩᱰᱤ ᱦᱟᱹᱥᱩᱭᱮᱫ ᱢᱮᱭᱟ ᱵᱟ, ᱠᱷᱟᱹᱴᱩᱣᱟᱹ ᱢᱟ ᱵᱟᱢ ᱫᱟᱲᱮᱭᱟᱜᱼᱟ᱾ ᱦᱟᱸᱰᱮ ᱥᱟᱵᱚᱱ ᱠᱤᱨᱤᱧ ᱞᱟᱹᱜᱤᱫ ᱯᱩᱭᱥᱟᱹ ᱦᱚᱸ ᱵᱟᱹᱪᱩᱜ ᱛᱟᱯᱮᱭᱟ, ᱥᱟᱵᱚᱱ ᱛᱮᱠᱚ ᱥᱟᱯᱷᱟᱭᱟ᱾ ᱮ, ᱚᱱᱠᱟ ᱟᱞᱚᱢ ᱨᱚᱲᱟ ᱵᱩᱡᱷᱟᱹᱣ᱾ ᱤᱧ ᱫᱚ ᱟᱹᱰᱤ ᱡᱳᱨ ᱦᱟᱹᱥᱩᱧ ᱠᱟᱱᱟ᱾ ᱩᱰᱤ ᱦᱟᱹᱥᱩᱭᱮᱫ ᱢᱮᱭᱟ? ᱦᱟᱹᱥᱩᱧ ᱢᱮᱭᱟ? ᱮ ᱫᱟ, ᱚᱠᱟᱨᱮ ᱦᱟᱹᱥᱩᱧ ᱢᱮᱭᱟ? ᱮ ᱛᱟᱞᱟ ᱫᱟ, ᱪᱮᱫ ᱮᱢ ᱠᱚᱭᱚᱜ ᱠᱟᱜ? ᱫᱟᱫᱟ ᱦᱟᱹᱥᱩᱭ ᱠᱟᱱᱟ ᱤᱥᱠᱤᱨ ᱨᱮ? ᱚᱠᱟᱨᱮ ᱫᱟ, ᱚᱠᱟᱨᱮ ᱫᱟ ᱦᱟᱹᱥᱩᱭ ᱢᱮᱭᱟ? ᱢᱟᱹᱞᱤᱥ ᱧᱚᱜ ᱢᱮ ᱤᱱᱟᱹ ᱠᱷᱟᱱ᱾ ᱮ, ᱚᱱᱟ ᱦᱟᱹᱥᱩ ᱫᱚ ᱵᱟᱝᱟ᱾ ᱟᱫᱚ ᱚᱠᱟ ᱦᱟᱹᱥᱩ? ᱚᱱᱟ ᱠᱚᱞᱡᱟ ᱵᱷᱤᱛᱤᱨ ᱦᱟᱹᱥᱩ ᱠᱤᱫᱤᱧᱟ᱾ ᱠᱤᱰᱱᱤ ᱠᱚ ᱦᱤᱞᱟᱹᱭᱮᱱ ᱛᱤᱧᱟ᱾ ᱠᱤᱰᱱᱤ ᱠᱚ ᱦᱤᱞᱟᱹᱭᱮᱱ ᱛᱟᱢᱟ ᱵᱟ? ᱟᱫᱚ ᱚᱱᱟ ᱦᱟᱹᱥᱩ ᱠᱟᱛᱷᱟᱢ ᱞᱟᱹᱭ? ᱦᱳᱭ᱾ ᱚ ᱦᱚ᱾ ᱦᱟᱱᱟ ᱵᱷᱤᱛᱤᱨ ᱨᱮᱱᱟᱜ᱾ ᱦᱚᱲ ᱥᱟᱞᱟᱜ ᱫᱚ ᱵᱟᱢ ᱫᱟᱲᱮᱭᱟᱜᱼᱟ ᱠᱚ᱾ ᱵᱩᱡᱷᱟᱹᱣ ᱤᱧ ᱦᱚᱸ ᱟᱹᱰᱤ ᱵᱮᱡᱟᱨ ᱜᱤᱧ ᱵᱩᱡᱷᱟᱹᱣ ᱪᱟᱵᱟ ᱠᱮᱜᱼᱟ ᱱᱩᱠᱩᱣᱟᱜ ᱠᱟᱛᱷᱟ ᱟᱸᱡᱚᱢ ᱟᱹᱛᱩ ᱴᱚᱞᱟ ᱨᱮᱦᱚᱸ ᱠᱚ ᱨᱚᱲᱮᱫ ᱛᱟᱢᱟ ᱥᱮ, ᱩᱱᱟᱹᱜ ᱜᱟᱱ ᱠᱤᱱ ᱦᱚᱯᱚᱱ ᱟᱠᱟᱱᱟ, ᱠᱷᱟᱹᱴᱩᱣᱟᱹ ᱪᱮᱫ ᱢᱟ ᱠᱟᱹᱢᱤ ᱠᱚᱦᱚᱸ ᱪᱮᱫ ᱦᱚᱸ ᱵᱟᱠᱚ ᱫᱟᱲᱮᱭᱟᱜ ᱠᱟᱱᱟ, ᱠᱷᱟᱹᱞᱤ ᱴᱷᱚᱸᱜᱚᱨ ᱴᱷᱚᱸᱜᱚᱨ ᱦᱟᱱᱛᱮ ᱱᱟᱛᱮ ᱠᱚ ᱫᱟᱬᱟᱱ ᱠᱟᱱᱟ᱾ ᱧᱮᱞ ᱠᱮᱫ ᱠᱚᱣᱟᱢ, ᱧᱮᱞ ᱠᱮᱫ ᱠᱚᱣᱟᱢ? ᱦᱟᱹᱱᱤ ᱱᱟᱹᱭ ᱦᱟᱱᱛᱮ ᱱᱟᱛᱮ ᱠᱚ ᱪᱟᱞᱟᱣ ᱪᱟᱵᱟᱭᱮᱱᱟ, ᱚᱠᱚᱭ ᱦᱚᱸ ᱵᱟᱠᱚ ᱞᱩᱛᱩᱨᱟᱜ ᱛᱟᱞᱟᱝᱟ ᱠᱟᱛᱷᱟ ᱫᱚ᱾ ᱮ ᱜᱚ, ᱚᱱᱟ ᱠᱷᱟᱹᱛᱤᱨ ᱤᱧ ᱢᱮᱛᱟᱢ ᱠᱟᱱ ᱛᱟᱦᱮᱸᱱ, ᱩᱱᱟᱹᱜ ᱫᱚ ᱵᱟᱞᱟᱝ ᱜᱤᱫᱽᱨᱟᱹ ᱠᱚᱣᱟ᱾ ᱟᱫᱚ ᱠᱩᱲᱤ ᱜᱤᱫᱽᱨᱟᱹ ᱛᱟᱺᱜᱤ ᱛᱮᱜᱮ ᱛᱚ ᱱᱩᱱᱟᱹᱜ ᱜᱟᱱ ᱦᱚᱯᱚᱱ ᱢᱟᱧ ᱡᱚᱱᱢᱚ ᱠᱟᱜ ᱢᱮ᱾ ᱭᱟ, ᱚᱠᱟ ᱛᱮᱠᱚ ᱪᱟᱞᱟᱣ ᱪᱟᱵᱟᱭᱮᱱᱟ ᱱᱩᱠᱩ ᱫᱚ? ᱪᱮᱫ ᱭᱟ ᱪᱤᱠᱟᱹᱭᱮᱱᱟ? ᱢᱟ, ᱱᱩᱭ ᱫᱚ ᱟᱨᱦᱚᱸ ᱪᱮᱫ ᱦᱚᱸ ᱵᱟᱭ ᱵᱩᱡᱷᱟᱹᱣ ᱟᱠᱟᱱᱟ᱾ ᱚᱠᱟ ᱛᱮ ᱛᱟᱨᱮ ᱫᱟᱹᱲ ᱤᱫᱤ ᱞᱮᱫ ᱛᱮ ᱟᱨᱦᱚᱸᱭ ᱫᱟᱹᱲ ᱦᱮᱡ ᱮᱱ? ᱦᱮᱸ ᱵᱟ, ᱚᱠᱟ ᱛᱮᱠᱚ ᱪᱟᱞᱟᱣᱮᱱ ᱛᱮ? ᱚᱠᱟ ᱛᱮᱠᱚ ᱪᱟᱞᱟᱣᱮᱱᱟ ᱵᱟ? ᱮ, ᱯᱟᱸᱡᱟ ᱠᱚᱢᱮ ᱫᱩ ᱛᱚᱵᱮ᱾ ᱡᱚᱡᱚᱢ ᱭᱟ, ᱡᱚᱡᱚᱢ ᱪᱟᱞᱟᱜᱼᱟ᱾ ᱚᱠᱟᱨᱮ? ᱡᱚᱢ᱾ ᱚᱠᱟᱨᱮ ᱦᱩᱭᱩᱜ ᱠᱟᱱᱟ? ᱚᱠᱟᱨᱮ ᱦᱩᱭᱩᱜ ᱠᱟᱱᱟ? ᱱᱩᱭ ᱡᱟᱞ ᱪᱟᱴᱟ, ᱵᱟᱜᱲᱟ ᱠᱷᱤᱭᱟᱹ ᱫᱚ ᱚᱠᱟᱨᱮ ᱦᱩᱭᱩᱜ ᱠᱟᱱᱟ ᱚᱱᱟᱧ ᱞᱟᱹᱭᱟᱢ ᱠᱷᱟᱱᱮᱢ ᱫᱟᱹᱲ ᱤᱫᱤᱭᱟ ᱵᱟ᱾ ᱡᱚᱡᱚᱢ ᱵᱟᱠᱷᱨᱟ ᱜᱮ ᱠᱷᱟᱹᱞᱤ᱾ ᱠᱷᱟᱹᱴᱩᱣᱟᱹ ᱢᱟ ᱵᱟᱹᱱᱩᱜ ᱛᱟᱢᱟ᱾ ᱮ, ᱟᱢᱮᱢ ᱵᱟᱲᱟᱭᱟ ᱚᱠᱟᱨᱮ ᱦᱩᱭᱩᱜ ᱠᱟᱱᱟ? ᱤᱧ ᱫᱚ ᱵᱟᱹᱧ ᱵᱟᱲᱟᱭᱟ ᱚᱠᱟᱨᱮ ᱦᱩᱭᱩᱜ ᱠᱟᱱᱟ᱾ ᱫᱟᱫᱟ ᱫᱚ ᱚᱠᱟᱛᱮ ᱪᱟᱞᱟᱣ? ᱟᱫᱚ ᱯᱟᱸᱡᱟᱭᱮᱢ ᱚᱠᱟᱛᱮ ᱪᱟᱞᱟᱣᱮᱱᱟᱭ? ᱩᱱᱤ ᱜᱮ ᱦᱟᱸᱜ ᱜᱩᱭᱩᱨ ᱜᱩᱭᱩᱨ ᱯᱟᱸᱡᱟ ᱟᱹᱪᱩᱨ ᱫᱚ᱾ ᱪᱟᱞᱟᱜ ᱢᱮ ᱛᱩ᱾ ᱪᱟᱞᱟᱣ ᱪᱟᱵᱟᱜ ᱯᱮ ᱡᱷᱚᱛᱚ, ᱚᱲᱟᱜ ᱨᱮᱜᱮ ᱟᱞᱚᱯᱮ ᱛᱟᱦᱮᱱᱟ ᱥᱮ᱾ ᱢᱮᱫ ᱥᱟᱢᱟᱝ ᱨᱮᱦᱚᱸ ᱵᱟᱝ ᱧᱮᱞ ᱥᱟᱱᱟ ᱢᱮᱭᱟ ᱱᱩᱠᱩ᱾ ᱪᱟᱞᱟᱣ ᱞᱮᱱ ᱜᱤᱧ, ᱫᱤᱱ ᱥᱟᱨᱟ ᱵᱤᱱ ᱨᱚᱲᱟ ᱵᱤᱱ, ᱚᱠᱚᱭ ᱛᱟᱦᱮᱸ? ᱵᱮᱥᱟᱜ ᱞᱤᱧ ᱨᱚᱲᱮᱫᱼᱟ ᱥᱮ ᱠᱷᱟᱨᱟᱯᱟᱜ ᱞᱤᱧ ᱨᱚᱲᱮᱫᱼᱟ? ᱦᱮᱸ, ᱟᱹᱞᱤᱧ ᱫᱚ ᱟᱯᱮᱭᱟᱜ ᱵᱮᱥᱟᱜ ᱞᱟᱹᱜᱤᱫ ᱞᱤᱧ ᱨᱚᱲᱮᱫᱼᱟ ᱥᱮ ᱟᱯᱮᱭᱟᱜ ᱠᱷᱟᱨᱟᱯ ᱞᱤᱧ ᱨᱚᱲᱮᱫᱼᱟ, ᱞᱟᱹᱭ ᱢᱮᱥᱮ? ᱪᱷᱤ, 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 ᱪᱷᱤ᱾ ᱟᱹᱵᱤᱱ ᱫᱚ ᱵᱮᱥᱟᱜ ᱦᱚᱸ ᱠᱷᱟᱨᱟᱯ ᱜᱮ ᱟᱸᱡᱚᱢᱚᱜ ᱛᱟᱹᱵᱤᱱᱟ, ᱟᱞᱚᱵᱤᱱ ᱨᱚᱲᱟ᱾ ᱟᱸᱡᱚᱢ ᱠᱮᱜ ᱟᱢ ᱜᱚ? ᱦᱳᱭ ᱜᱚ, ᱱᱤᱛᱚᱜ ᱫᱚ ᱟᱞᱟᱝᱟᱜ ᱨᱚᱲ ᱦᱚᱸ ᱵᱟᱠᱚ ᱠᱩᱥᱤᱭᱟᱜ ᱠᱟᱱᱟ᱾ ᱵᱟᱠᱚ ᱠᱩᱥᱤᱭᱟᱜ ᱯᱟᱨᱟ᱾ ᱮ ᱜᱚ, ᱟᱞᱟᱝ ᱢᱟ ᱱᱤᱛ ᱠᱷᱚᱱ ᱜᱮᱠᱚ ᱱᱚᱜᱼᱚ ᱱᱚᱝᱠᱟᱭᱮᱫ ᱞᱟᱝᱟ, ᱡᱩᱫᱤ ᱱᱩᱠᱩ ᱠᱚ ᱵᱟᱯᱞᱟᱜ ᱟᱠᱚ ᱢᱮᱱᱠᱷᱟᱱ ᱟᱞᱟᱝ ᱪᱮᱫ ᱠᱚ ᱪᱤᱠᱟᱹ ᱞᱟᱝᱟ? ᱦᱮᱸ ᱪᱚ ᱜᱚ, ᱤᱧ ᱦᱚᱸ ᱚᱱᱟ ᱠᱚ ᱩᱭᱦᱟᱹᱨ ᱛᱮ ᱫᱚᱢᱮ ᱪᱤᱱᱛᱟᱹ ᱜᱤᱧ ᱵᱩᱡᱷᱟᱹᱣᱮᱫᱼᱟ᱾ ᱮ ᱜᱚ, ᱤᱧ ᱱᱩᱠᱩ ᱨᱚᱦᱮ ᱨᱚᱦᱮ ᱛᱮ ᱫᱟᱜ ᱠᱚ ᱛᱮᱛᱟᱝ ᱪᱟᱵᱟ ᱠᱤᱫᱤᱧᱟ᱾ ᱪᱚ ᱥᱮ ᱵᱟᱥᱠᱮ ᱫᱟᱜ ᱪᱷᱟᱹᱱᱤ ᱧᱚᱜ ᱟᱹᱧ ᱢᱮ᱾ ᱦᱳᱭ ᱜᱚ, ᱫᱮᱞᱟ ᱚᱲᱟᱜ ᱥᱮᱱ ᱫᱮᱞᱟ᱾ ᱮᱨᱟ! ᱫᱟᱭᱟ! ᱦᱮᱸ, ᱪᱮᱫ ᱮᱢ ᱠᱚᱭᱚᱜ ᱠᱟᱜ? ᱟᱢ ᱫᱚ ᱟᱫᱚ ᱵᱟᱵᱟᱣᱟᱜ ᱨᱚᱲ ᱛᱮᱜᱮᱢ ᱟᱹᱲᱤᱥ ᱩᱛᱟᱹᱨ ᱮᱱᱟ ᱥᱮ ᱪᱮᱫ? ᱮ, ᱛᱟᱞᱟ ᱪᱮᱫ ᱮᱢ ᱞᱟᱹᱭᱟ? ᱵᱟᱢ ᱟᱹᱲᱤᱥᱚᱜᱼᱟ? ᱭᱟ, ᱩᱱᱤ ᱡᱟᱦᱟᱸ ᱞᱮᱠᱟᱭ ᱞᱟᱹᱭ ᱠᱮᱜᱼᱟᱭ, ᱡᱟᱦᱟᱸᱭ ᱤᱧ ᱢᱮᱱᱛᱮ ᱤᱧ ᱵᱟᱧᱪᱟᱣ ᱟᱠᱟᱱᱟ, ᱵᱟᱠᱷᱟᱡ ᱫᱮᱭᱟ ᱦᱚᱴᱚᱜ ᱨᱮ ᱱᱮᱛᱮ ᱵᱟᱵᱮᱨ ᱠᱚ ᱜᱚᱛᱟᱣ ᱡᱚᱝ ᱠᱮᱜᱼᱟ᱾ ᱮ, ᱫᱟ, ᱚᱱᱟ ᱠᱟᱛᱷᱟ ᱫᱚ ᱟᱞᱚᱢ ᱞᱟᱹᱭᱟ, ᱚᱱᱟ ᱠᱟᱛᱷᱟ ᱟᱞᱚᱢ ᱞᱟᱹᱭᱟ᱾ ᱵᱟᱵᱟ ᱫᱚ ᱞᱟᱹᱭ ᱜᱮᱭᱟᱭ ᱵᱟᱲᱟᱭ ᱠᱮᱫ, ᱩᱱᱤ ᱢᱟ ᱨᱚᱲ ᱨᱮᱜᱮ ᱛᱟᱦᱮᱱ᱾ ᱵᱟᱝᱟ, ᱩᱛᱤ ᱥᱩᱛᱤ ᱤᱭᱟᱹᱭ ᱫᱚᱥ ᱠᱮᱫ ᱞᱟᱝ ᱫᱚ᱾ ᱢᱟᱱᱮ ᱞᱟᱹᱭᱮᱜᱼᱟᱭ, ᱵᱤᱨ ᱨᱮᱱ ᱦᱟᱹᱛᱤᱭᱟᱜ ᱤᱡ ᱛᱮ ᱱᱟᱲᱠᱟᱜ ᱯᱮ᱾ ᱚᱱᱠᱟ? ᱟᱹᱰᱤ ᱵᱟᱝ ᱴᱷᱤᱠ ᱠᱟᱛᱷᱟ᱾ ᱵᱟᱢ ᱟᱸᱡᱚᱢ ᱧᱟᱢ ᱞᱮᱜᱼᱟ, ᱢᱩᱪᱟᱹᱫ ᱨᱮ ᱞᱟᱹᱭ ᱠᱮᱫ ᱫᱚ᱾ ᱭᱟ, ᱤᱧ ᱫᱚ ᱱᱟᱛᱮ ᱜᱟᱹᱫᱩᱨ ᱜᱟᱹᱫᱩᱨ ᱛᱮ ᱦᱮᱡ ᱮᱱᱟ, ᱟᱹᱰᱤ ᱵᱟᱵᱟᱨᱮ ᱨᱚᱦᱮᱫ ᱠᱮᱫ ᱫᱚ ᱩᱱᱤ ᱢᱟ᱾ ᱭᱟ, ᱢᱤᱫᱴᱟᱝ ᱱᱟᱲᱠᱟ᱾ ᱟᱫᱚ ᱵᱤᱨ ᱨᱮᱱ ᱦᱟᱹᱛᱤᱢ ᱥᱟᱵ ᱫᱟᱲᱮᱭᱟᱭᱟ ᱥᱮ ᱩᱱᱤ ᱛᱮᱢ ᱱᱟᱲᱠᱟ? ᱟᱞᱟᱝ ᱛᱮᱫ ᱜᱮ ᱡᱟᱹᱥᱛᱤ ᱫᱚ ᱟᱨᱦᱚᱸ ᱢᱮᱛᱟᱜ ᱞᱟᱝᱟ ᱵᱟᱲᱟᱭ ᱜᱮ᱾ ᱦᱳᱭ᱾ ᱱᱟᱹᱠᱤᱱ ᱦᱩᱰᱤᱧ ᱠᱤᱱ ᱫᱚ, ᱩᱱᱠᱤᱱ ᱫᱚ ᱫᱩᱞᱟᱹᱲ ᱧᱚᱜ ᱠᱤᱱ ᱜᱮᱭᱟ, ᱫᱩᱞᱟᱹᱲ ᱵᱟᱲᱟ᱾ ᱢᱟᱱᱮ ᱪᱮᱫ ᱤᱧ ᱞᱟᱹᱭᱟ, ᱵᱟᱦᱨᱮ ᱫᱤᱥᱚᱢ ᱞᱟᱝ ᱩᱴᱷᱟᱹᱜᱼᱟ᱾ ᱩᱴᱷᱟᱹᱜ ᱞᱟᱝ ᱵᱟᱠᱷᱟᱱ ᱪᱮᱫ ᱮᱢ ᱪᱤᱠᱟᱹᱭᱟ? ᱤᱧ ᱫᱚ ᱟᱹᱲᱤᱥ ᱜᱤᱧ᱾ ᱭᱟ, ᱩᱴᱷᱟᱹᱜ ᱢᱟᱢ ᱞᱟᱹᱭᱮᱫ, ᱱᱟᱛᱮ ᱚᱱᱛᱮ ᱨᱮᱠᱚ ᱜᱚᱡᱮᱫ ᱠᱚᱣᱟ ᱟᱨᱦᱚᱸ᱾ ᱜᱚᱡ ᱟᱨᱦᱚᱸ᱾ ᱛᱟᱢᱤᱞᱱᱟᱰᱩ ᱥᱮᱫ ᱨᱮ ᱢᱟᱜ ᱟᱠᱚ ᱠᱟᱱᱟ ᱠᱚ, ᱵᱩᱡᱷᱟᱹᱣ᱾ ᱟᱫᱚ ᱪᱮᱫ ᱞᱟᱝ ᱪᱤᱠᱟᱹᱭᱟ ᱢᱟᱥᱮ ᱫᱟ, ᱟᱢ ᱜᱮ ᱞᱟᱹᱭ ᱢᱮ᱾ ᱚᱱᱛᱮ ᱛᱮ ᱢᱩᱥᱠᱤᱞ, ᱱᱚᱣᱟ ᱚᱲᱟᱜ ᱨᱮ ᱛᱟᱦᱮᱸ ᱛᱮ ᱢᱩᱥᱠᱤᱞ, ᱵᱩᱡᱷᱟᱹᱣ᱾ ᱟᱫᱚ ᱠᱷᱟᱹᱞᱤ ᱦᱚᱯᱚᱱ ᱦᱚᱨᱚ ᱵᱚᱨᱚ ᱜᱮᱢ ᱵᱩᱡᱷᱟᱹᱣᱟ᱾ ᱠᱷᱩᱵ ᱜᱟᱱ ᱦᱚᱯᱚᱱ ᱜᱤᱰᱤ ᱠᱟᱜ ᱵᱚᱱ ᱫᱚ᱾ ᱦᱮᱸ᱾ ᱚᱱᱮ ᱚᱱᱟ ᱜᱮ ᱢᱟ ᱡᱚᱛᱚ ᱠᱷᱚᱡ ᱵᱟᱵᱟ᱾ ᱟᱫᱚ ᱱᱤᱛᱚᱜ ᱮᱭ, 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 ᱦᱟᱯᱮ, ᱦᱟᱯᱮ, ᱴᱟᱴᱠᱟ ᱜᱮ, ᱴᱟᱴᱠᱟ ᱜᱮ ᱚᱱᱠᱟ ᱫᱚ ᱚᱠᱟᱛᱮᱢ ᱫᱟᱹᱲᱮᱜᱼᱟ? ᱦᱟᱯᱮ, ᱦᱟᱯᱮ, ᱱᱟᱥᱮᱱᱟᱜ ᱨᱚᱯᱚᱲᱟᱵᱚᱱ, ᱵᱟᱯᱟ᱾ ᱭᱟ, ᱴᱟᱴᱠᱟ ᱵᱟᱢ ᱧᱮᱞ ᱠᱟᱫᱮ? ᱫᱚ ᱦᱟᱱᱛᱮ ᱠᱷᱚᱡ ᱪᱟᱹᱨᱤᱛ ᱫᱚᱢ ᱪᱟᱹᱨᱤᱛᱮ ᱠᱟᱱᱟ, ᱚᱠᱚᱭ ᱫᱟᱹᱲ ᱠᱟᱜᱼᱟ? ᱫᱮᱭᱟ ᱟᱠᱟᱫ ᱛᱟᱦᱮᱸ᱾ ᱛᱟᱞᱟ ᱥᱤᱛᱩᱝ ᱪᱤᱞᱤ ᱦᱚᱸ ᱵᱟᱹᱱᱩᱜ ᱠᱚᱣᱟ, ᱫᱟᱹᱲ ᱠᱟᱜᱼᱟ, ᱚᱠᱚᱭ ᱠᱚ ᱫᱟᱹᱲ ᱠᱟᱜᱼᱟ? ᱤᱧ ᱫᱚ ᱜᱩᱡᱩᱜ ᱤᱧ ᱫᱟᱹᱲ ᱠᱟᱜᱼᱟ᱾ ᱜᱩᱡᱩᱜ? ᱜᱩᱡᱩᱜ ᱛᱚᱨᱚᱭ᱾ ᱜᱩᱡᱩᱜ? ᱢᱟᱱᱮ ᱜᱩᱡᱩᱜ ᱫᱚ ᱫᱟᱹᱲ ᱠᱟᱛᱮ ᱠᱚ ᱪᱟᱞᱟᱜ? ᱚᱱᱟ ᱜᱮᱛᱚ ᱜᱚᱜᱚ᱾ ᱜᱚᱡ ᱩᱛᱟᱹᱨᱚᱜ ᱟᱢ᱾ ᱵᱟᱝᱟ, ᱛᱟᱲᱟᱢ ᱦᱚᱸᱧ ᱛᱟᱲᱟᱢ ᱞᱮᱫ ᱜᱮ ᱛᱟᱦᱮᱱ᱾ ᱦᱮᱸ᱾ ᱟᱨᱦᱚᱸ ᱫᱟᱹᱲ ᱦᱚᱸᱧ ᱫᱟᱹᱲ ᱜᱮ ᱛᱟᱦᱮᱱ᱾ ᱮ ᱵᱟᱵᱟ᱾ ᱟᱫᱚ ᱛᱟᱲᱟᱢ ᱛᱮᱢ ᱞᱟᱸᱜᱟ ᱮᱱᱛᱮ ᱫᱟᱹᱲ ᱠᱟᱛᱮ ᱟᱨᱦᱚᱸ ᱜᱩᱡᱩᱜ ᱮᱢ ᱫᱟᱹᱲ ᱠᱟᱜᱼᱟ᱾ ᱦᱮᱸ᱾ ᱦᱟᱯᱮ, ᱠᱟᱛᱷᱟ ᱟᱸᱡᱚᱢ ᱢᱮ᱾ ᱜᱩᱡᱩᱜ, ᱜᱚᱡ ᱫᱚ ᱟᱹᱰᱤ ᱥᱚᱦᱚᱡ ᱡᱤᱱᱤᱥ ᱠᱟᱱᱟ, ᱵᱩᱡᱷᱟᱹᱣ? ᱦᱳᱭ᱾ ᱪᱟᱞᱟᱜ ᱟᱢ, ᱨᱮᱞ ᱞᱟᱭᱤᱱ ᱢᱟᱲᱟᱝ ᱨᱮᱢ ᱫᱚᱱᱟᱢ, ᱜᱩᱡᱩᱜᱼᱟ᱾ ᱦᱮᱸ᱾ ᱦᱮᱸ? ᱟᱪᱪᱷᱟ, ᱵᱟᱠᱷᱟᱡ ᱫᱚ ᱵᱤᱥᱮᱢ ᱧᱩᱭᱟᱢ, ᱜᱩᱡᱩᱜᱼᱟ᱾ ᱜᱩᱡᱩᱜ ᱟᱢ᱾ ᱢᱤᱫ ᱰᱚᱸᱰᱮᱠ ᱨᱮ᱾ ᱦᱮᱸ᱾ ᱚᱱᱟ ᱫᱚ ᱟᱹᱰᱤ ᱥᱚᱦᱚᱡ ᱡᱤᱱᱤᱥ ᱠᱟᱱᱟ, ᱵᱟᱧᱪᱟᱜ ᱡᱷᱚᱛᱚ ᱠᱷᱚᱡ ᱢᱟᱨᱟᱝ ᱡᱤᱱᱤᱥ ᱠᱟᱱᱟ᱾ ᱚᱱᱟ ᱠᱚᱥᱴᱚᱧ ᱵᱩᱡᱷᱟᱹᱣᱮᱫ, ᱠᱚᱥᱴᱚ ᱢᱟᱧ ᱵᱩᱡᱷᱟᱹᱣᱮᱫ ᱜᱮᱭᱟ, ᱚᱱᱟ ᱠᱷᱟᱹᱛᱤᱨ ᱛᱮᱧ ᱫᱟᱹᱲ ᱠᱮᱜᱼᱟ, ᱩᱱᱤ ᱞᱟᱸᱜᱟ ᱪᱟᱵᱟᱭᱮᱱᱟ, ᱛᱟᱲᱟᱢ ᱞᱟᱸᱜᱟ ᱪᱟᱵᱟᱭᱮᱱᱟ, ᱭᱟ ᱵᱟᱹᱵᱩ᱾ ᱛᱤᱨᱮ ᱥᱮᱴᱮᱨᱚᱜ ᱛᱤᱧ ᱜᱩᱡᱩᱜᱼᱟ᱾ ᱦᱚᱞᱟ ᱧᱤᱫᱟᱹ ᱫᱚ ᱤᱧ ᱦᱚᱸ ᱜᱩᱡᱩᱜ ᱠᱟᱛᱷᱟᱧ ᱩᱭᱦᱟᱹᱨ ᱞᱮᱫᱼᱟ᱾ ᱦᱳᱭ, ᱦᱳᱭ, ᱟᱢ ᱞᱟᱹᱭᱟᱹᱧ ᱠᱟᱱ ᱱᱚᱣᱟ ᱢᱟᱸᱫᱟᱜ ᱠᱷᱟᱹᱛᱤᱨ᱾ ᱢᱟᱸᱫᱟᱜ ᱠᱷᱟᱹᱛᱤᱨ᱾ ᱤᱧ ᱞᱟᱹᱭᱮᱫ ᱟᱹᱧ, ᱭᱟ, ᱥᱟᱦᱮᱫ ᱵᱟᱹᱧ ᱫᱟᱲᱮᱭᱟᱜ ᱠᱟᱱᱟ, ᱟᱲᱟᱝ ᱠᱚ ᱢᱚᱴᱟ ᱪᱟᱵᱟᱭᱮᱱᱟ, ᱦᱟᱯᱮᱧ ᱜᱚᱡ ᱞᱮᱱ ᱜᱮ᱾ ᱟᱪᱪᱷᱟ, ᱦᱮᱸ, ᱢᱚᱱᱮ ᱜᱚᱫ ᱞᱮ᱾ ᱜᱩᱡᱩᱜ ᱢᱟ ᱡᱚᱛᱚ ᱜᱮᱠᱚ ᱞᱟᱹᱭ ᱵᱟᱲᱟᱭᱟ, ᱜᱚᱡ ᱠᱟᱛᱮ ᱫᱚ ᱦᱟᱱᱟ ᱯᱩᱨᱤ ᱨᱮᱫᱚ ᱪᱮᱫ ᱠᱚ ᱧᱟᱢᱚᱜᱼᱟ ᱥᱮ? ᱞᱚᱜᱚᱱᱚᱜ ᱠᱟᱱᱟ ᱠᱚ ᱜᱩᱡᱩᱜ᱾ ᱞᱚᱜᱚᱱᱚᱜ ᱠᱟᱱᱟ ᱠᱚ ᱪᱮᱫ ᱠᱷᱟᱹᱛᱤᱨ? ᱧᱮᱞ ᱢᱮ, ᱧᱮᱞ ᱛᱮᱢᱟ ᱠᱚᱢ ᱵᱚᱭᱚᱥ ᱜᱮᱢ ᱧᱮᱞᱚᱜ ᱠᱟᱱᱟ, ᱵᱩᱡᱷᱟᱹᱣ? ᱜᱩᱡᱩᱜ ᱟᱢ ᱪᱮᱫᱟᱜ? ᱦᱳᱭ᱾ ᱢᱤᱫᱴᱟᱝ ᱵᱩᱫᱷᱤ ᱞᱤᱧ ᱞᱟᱹᱭᱟᱢᱟ ᱵᱟᱠᱷᱟᱡ, ᱵᱩᱡᱷᱟᱹᱣ? ᱪᱮᱫ ᱵᱩᱫᱷᱤ? ᱵᱟᱝᱟ, ᱤᱧ ᱫᱚ ᱦᱟᱯᱮ ᱜᱚᱡ ᱩᱛᱟᱹᱨᱚᱜ ᱞᱟᱹᱜᱤᱫ ᱤᱧ ᱱᱤᱛ ᱜᱮ᱾ ᱦᱤᱞᱤᱭᱟᱭ ᱛᱟᱞᱟᱝ ᱢᱮᱥᱮ, ᱰᱟᱭᱨᱮᱠᱴ ᱦᱤᱞᱤᱭᱟᱭ ᱢᱮᱥᱮ᱾ ᱦᱤᱞᱤ ᱵᱤᱰᱟᱹᱣ ᱟᱭ ᱢᱮᱥᱮ᱾ ᱪᱮᱫ ᱞᱟᱹᱭ? ᱦᱳᱭ, ᱪᱮᱫ ᱮ ᱞᱟᱹᱭᱮᱜᱼᱟ? ᱮ, ᱦᱤᱞᱤ! ᱦᱤᱞᱤ? ᱦᱤᱞᱤ? ᱦᱮᱸ, ᱪᱮᱫ ᱠᱷᱟᱹᱛᱤᱨ? ᱢᱟᱱᱮ, ᱦᱳᱭ, ᱧᱮᱞ ᱢᱮ, ᱱᱚᱝᱠᱟ ᱜᱮ᱾ ᱟᱢ ᱫᱚ ᱨᱟᱹᱜᱤ ᱦᱚᱸ ᱟᱞᱚᱢ ᱨᱟᱹᱜᱤ, ᱟᱢ ᱜᱩᱡᱩᱜ ᱞᱟᱹᱜᱤᱫ᱾ ᱦᱳᱭ᱾ ᱟᱢ ᱫᱚ ᱫᱷᱚᱨᱚ ᱡᱮᱢ ᱜᱚᱡ ᱟᱠᱟᱱᱟ, ᱱᱤᱛ ᱛᱮᱫᱚᱢ ᱜᱚᱡ ᱦᱩᱭ ᱠᱚᱜᱼᱟ᱾ ᱜᱚᱡ ᱦᱩᱭ ᱠᱚᱜᱼᱟ ᱯᱩᱨᱟᱹ᱾ ᱦᱳᱭ, ᱚᱱᱟ ᱫᱚ ᱦᱤᱲᱤᱧ ᱢᱮ, ᱟᱢ ᱫᱚᱢ ᱜᱚᱡ ᱟᱠᱟᱱᱟ ᱫᱷᱚᱨᱚ ᱡᱮ᱾ ᱦᱳᱭ᱾ ᱱᱩᱭ ᱡᱮ ᱟᱢ ᱚᱠᱚᱭᱮᱢ ᱛᱤᱸᱜᱩ ᱟᱠᱟᱱ ᱫᱚ, ᱟᱢ ᱫᱚ ᱵᱟᱝ ᱠᱟᱱᱟ᱾ ᱮᱱᱠᱷᱟᱱ ᱤᱧ ᱦᱚᱸ ᱵᱟᱵᱤᱱ ᱦᱤᱞᱤᱭᱟᱹᱧ ᱠᱟᱱᱟ? ᱵᱟᱝᱟ, ᱟᱢ ᱜᱮ᱾ ᱤᱧ ᱜᱮ? ᱟᱢ ᱜᱮ ᱦᱤᱞᱤᱭᱟᱢ ᱠᱟᱱᱟ᱾ ᱦᱤᱞᱤᱭᱟᱢ ᱠᱟᱱᱟᱞᱤᱧ᱾ ᱢᱮᱱᱫᱚ ᱱᱩᱭᱮ ᱦᱤᱞᱤᱭᱟᱢ ᱠᱟᱱᱟ᱾ ᱦᱳᱭ᱾ ᱦᱚᱸ᱾ ᱤᱧ ᱫᱚ ᱦᱟᱸᱜ ᱢᱟᱱᱮ ᱤᱧᱤᱡ ᱮᱨᱟᱢ ᱦᱩᱭᱩᱜᱼᱟ, ᱵᱩᱡᱷᱟᱹᱣ᱾ ᱟᱹᱵᱤᱱ᱾ ᱞᱚᱵᱚᱨ ᱟᱞᱟᱝ ᱫᱚ ᱦᱟᱸᱜ, ᱵᱩᱡᱷᱟᱹᱣ᱾ ᱱᱩᱭ ᱫᱚ ᱦᱩᱰᱤᱧ ᱜᱮᱭᱟᱭ ᱥᱮ᱾ ᱢᱟᱱᱮ ᱤᱨᱤᱞ ᱢᱮ ᱠᱚᱲᱟ᱾ ᱦᱳᱭ, ᱢᱟᱱᱮ ᱩᱱᱤ ᱜᱩᱡᱩᱜᱤᱡ ᱫᱚ ᱜᱚᱡ ᱮᱱᱟᱭ᱾ ᱦᱳᱭ, ᱩᱱᱤ ᱫᱚ ᱜᱚᱡ ᱮᱱᱟ᱾ ᱟᱢ ᱫᱚ ᱮᱴᱟᱜᱤᱡ ᱠᱟᱱᱟᱢ᱾ ᱢᱟᱱᱮ ᱤᱧ ᱫᱚ ᱮᱴᱟᱜᱤᱡ ᱠᱟᱹᱱᱟᱹᱧ᱾ ᱦᱳᱭ, ᱢᱤᱫᱴᱟᱝ ᱤᱭᱟᱹ, ᱦᱤᱥᱴᱨᱤ ᱵᱟᱞᱟᱝ ᱟᱸᱡᱚᱢ ᱛᱟᱭᱟ, ᱵᱩᱡᱷᱟᱹᱣ᱾ ᱦᱮᱸ᱾ ᱟᱸᱡᱚᱢ ᱢᱮ, ᱡᱮᱦᱮᱛᱩ ᱟᱢ ᱠᱟᱹᱴᱤᱡ ᱵᱚᱦᱚᱜ ᱞᱚᱞᱚ ᱜᱮᱛᱟᱢᱟ, ᱦᱮᱸ᱾ ᱚᱲᱟᱜ ᱞᱤᱧ ᱤᱫᱤ ᱢᱮᱭᱟ᱾ ᱦᱳᱭ᱾ ᱥᱩᱠ ᱨᱮᱞᱤᱧ ᱫᱚᱦᱚ ᱢᱮᱭᱟ᱾ ᱯᱩᱨᱟᱹ᱾ ᱢᱚᱱᱮ ᱟᱞᱚᱢ ᱠᱟᱹᱦᱤᱥ ᱛᱟᱢᱟ, ᱡᱚᱛᱚᱱᱟᱜ ᱡᱤᱞ ᱫᱟᱠᱟ ᱠᱚᱞᱤᱧ ᱮᱢᱟᱢᱟ᱾ ᱡᱚᱛᱚᱣᱟᱜ ᱞᱤᱧ ᱮᱢᱟᱢᱟ᱾ ᱡᱚᱛᱚᱣᱟᱜ᱾ ᱯᱩᱨᱟᱹ ᱞᱩᱜᱽᱲᱤ ᱞᱟᱯᱚ ᱴᱷᱮᱱ ᱡᱚᱛᱚ᱾ ᱟᱨ ᱤᱧ ᱚᱱᱟ ᱥᱩᱠ ᱵᱟᱹᱧ ᱠᱷᱚᱡᱚᱜ ᱠᱟᱱᱟ᱾ ᱤᱧ ᱚᱱᱟ ᱥᱩᱠ ᱡᱚᱢ ᱡᱚᱢ ᱛᱤᱧ ᱡᱚᱢ ᱵᱷᱟᱜᱟᱣᱮᱱᱟ, ᱟᱨ ᱱᱤᱛᱚᱜ ᱵᱟᱝ, ᱱᱤᱛᱚᱜ ᱜᱚᱡ ᱩᱛᱟᱹᱨᱚᱜ ᱞᱟᱹᱜᱤᱫ᱾ ᱵᱟᱝ᱾ ᱜᱚᱡ ᱩᱛᱟᱹᱨᱚᱜ ᱤᱧ ᱱᱤᱛᱚᱜ᱾ ᱵᱟᱝ, ᱟᱞᱚᱢ ᱜᱩᱡᱩᱜᱼᱟ, ᱵᱩᱡᱷᱟᱹᱣ, ᱠᱟᱛᱷᱟ ᱟᱸᱡᱚᱢ ᱢᱮ᱾ ᱟᱹᱞᱤᱧ ᱫᱚ ᱚᱱᱠᱟᱱ ᱠᱚᱲᱟ ᱫᱚ ᱵᱟᱝ ᱠᱟᱱᱟ᱾ ᱦᱚᱸ᱾ ᱟᱫᱚ ᱪᱮᱫ ᱞᱮᱠᱟᱱ ᱟᱹᱰᱤ ᱠᱚᱲᱟ? ᱵᱤᱱᱫᱟᱥ ᱠᱚᱲᱟ ᱠᱟᱱᱟᱞᱤᱧ᱾ ᱯᱩᱨᱟᱹ ᱯᱷᱩᱨᱛᱤ ᱟᱹᱞᱤᱧ ᱫᱚ, ᱟᱹᱰᱤ ᱯᱷᱩᱨᱛᱤ᱾ ᱵᱩᱡᱷᱟᱹᱣ? ᱠᱷᱟᱹᱞᱤ ᱢᱤᱫ ᱫᱷᱟᱣ ᱪᱟᱞᱟᱣ ᱛᱮ ᱪᱟᱞᱟᱜ ᱢᱮ, ᱦᱚᱸ᱾ ᱠᱚᱞᱠᱩᱞᱤ ᱨᱮᱜᱮᱢ ᱛᱟᱦᱮᱱᱟ ᱫᱤᱱ ᱥᱟᱨᱟ᱾ ᱫᱤᱱ ᱥᱟᱨᱟ ᱞᱟᱸᱫᱟ ᱟᱠᱟᱢ ᱛᱟᱦᱮᱱᱟ᱾ ᱟᱹᱰᱤ ᱪᱚᱨᱚᱠ ᱟᱞᱮ ᱫᱚ, ᱢᱟᱥᱮ᱾ ᱥᱟᱹᱨᱤ᱾ ᱟᱨ ᱞᱟᱹᱭ ᱢᱮ, ᱪᱮᱫ ᱦᱮᱧᱚ ᱠᱟᱛᱮ ᱞᱤᱧ ᱤᱫᱤ ᱢᱮᱭᱟ ᱥᱮ ᱜᱚᱜ ᱠᱟᱛᱮ? ᱵᱟᱝ, ᱟᱹᱵᱤᱱ ᱥᱟᱹᱨᱤ ᱵᱤᱱ ᱞᱟᱹᱭᱟ ᱛᱚ? ᱯᱩᱨᱟᱹ ᱥᱟᱹᱨᱤ᱾ ᱥᱩᱠ ᱨᱮᱵᱤᱱ ᱫᱚᱦᱚᱭᱟ? ᱯᱩᱨᱟᱹ ᱥᱩᱠ᱾ ᱛᱟᱦᱮᱱᱟᱢ ᱯᱩᱨᱟᱹ᱾ ᱵᱟᱝ ᱜᱮ, ᱤᱧ ᱫᱚ ᱵᱟᱹᱧ ᱯᱟᱹᱛᱭᱟᱹᱜ᱾ ᱵᱟᱝᱟ, ᱯᱟᱹᱛᱭᱟᱹᱜ ᱢᱮ᱾ ᱯᱟᱹᱛᱭᱟᱹᱜ ᱢᱮ᱾ ᱯᱟᱹᱛᱭᱟᱹᱜ ᱢᱮ, ᱥᱟᱹᱨᱤ ᱠᱟᱛᱷᱟ᱾ ᱛᱤ ᱥᱟᱵ ᱛᱟᱭ᱾ ᱦᱳᱭ, ᱪᱚᱞᱚ᱾ ᱥᱚᱯᱚᱛ ᱢᱮ ᱱᱚᱰᱮ ᱟᱹᱞᱤᱧ ᱥᱟᱞᱟᱜ᱾ ᱥᱚᱯᱚᱛ? ᱦᱳᱭ᱾ ᱡᱮ ᱟᱹᱞᱤᱧ ᱠᱟᱛᱷᱟ ᱞᱤᱧ ᱮᱢᱟ᱾ ᱦᱚᱸ᱾ ᱡᱮ ᱥᱩᱠ ᱨᱮᱞᱤᱧ ᱫᱚᱦᱚ᱾ ᱥᱩᱠ ᱨᱮᱞᱤᱧ ᱫᱚᱦᱚ ᱢᱮᱭᱟ᱾ ᱪᱮᱫ ᱞᱮᱠᱟ ᱪᱚ ᱵᱟᱹᱧ ᱯᱟᱹᱛᱭᱟᱹᱜ ᱠᱟᱱ ᱜᱮᱭᱟ᱾ ᱪᱮᱫᱟᱜ ᱵᱟᱢ ᱯᱟᱹᱛᱭᱟᱹᱜ? ᱤᱫᱤ ᱢᱮ ᱞᱟᱹᱜᱤᱫ ᱞᱤᱧ, ᱛᱟᱨᱯᱚᱨᱮᱢ ᱴᱷᱤᱠᱟᱹᱭᱟ᱾ ᱦᱳᱭ᱾ ᱵᱟᱥ᱾ ᱪᱚᱞᱚ, ᱪᱚᱞᱚ᱾ ᱴᱷᱤᱠ ᱜᱮᱭᱟ ᱛᱚᱵᱮ, ᱪᱚᱞᱚ᱾ ᱯᱩᱨᱟᱹ ᱢᱚᱱᱮ ᱟᱞᱚᱢ ᱠᱟᱹᱦᱤᱥ ᱛᱟᱢᱟ᱾ ᱪᱚᱞᱚ, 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 ᱟᱹᱵᱤᱱ ᱜᱮ ᱢᱟᱲᱟᱝ ᱵᱤᱱ, ᱪᱚᱞᱚ᱾ ᱛᱤᱭᱟᱹᱜ ᱠᱟᱭ ᱢᱮ, ᱛᱤᱭᱟᱹᱜ ᱠᱟᱭ ᱢᱮ᱾ ᱚ, ᱛᱤᱭᱟᱹᱜ᱾ ᱫᱟᱹᱲ ᱮᱢᱟᱱᱟᱭ ᱵᱩᱡᱷᱟᱹᱣ᱾ ᱛᱤᱭᱟᱹᱜ ᱠᱟᱭ᱾ ᱫᱮᱞᱟ᱾ ᱦᱤᱲᱤᱧ ᱠᱮᱜ ᱤᱧ ᱭᱟ ᱦᱟᱱᱟ ᱠᱟᱛᱷᱟ, ᱵᱩᱡᱷᱟᱹᱣ? ᱛᱟᱦᱞᱮ ᱦᱟᱱᱟ ᱠᱟᱛᱷᱟ ᱫᱚᱧ ᱦᱤᱲᱤᱧ ᱠᱮᱜ᱾ ᱚᱱᱟ ᱠᱟᱹᱦᱤᱥ ᱠᱟᱛᱷᱟ ᱫᱚ ᱵᱩᱡᱷᱟᱹᱣ᱾ ᱢᱚᱱᱮ ᱵᱚᱫᱚᱞ᱾ ᱫᱮᱞᱟ᱾ ᱚᱠᱟ ᱛᱮᱵᱤᱱ ᱪᱟᱞᱟᱜ ᱞᱟᱹᱜᱤᱫ? ᱮ ᱵᱟ, ᱚᱠᱟ ᱛᱮᱞᱤᱧ ᱪᱟᱞᱟᱜ ᱞᱟᱹᱜᱤᱫ ᱵᱟ? ᱱᱚᱰᱮ ᱠᱟᱹᱴᱤᱡ ᱵᱚᱞ ᱠᱷᱮᱞ ᱦᱩᱭᱩᱜ ᱠᱟᱱᱟ ᱥᱮ, ᱚᱱᱟ ᱧᱮᱞ ᱜᱮᱞᱤᱧ ᱪᱟᱞᱟᱜ ᱞᱟᱹᱜᱤᱫ᱾ ᱵᱚᱞ ᱠᱷᱮᱞ? ᱵᱚᱞ ᱠᱷᱮᱞ ᱥᱮ ᱟᱨ ᱚᱠᱟᱛᱮ? ᱦᱮᱸ? ᱮᱴᱟᱜ ᱠᱚᱥᱮᱱ ᱫᱚ ᱵᱟᱝᱟ ᱭᱳ, ᱵᱚᱞ ᱠᱷᱮᱞ ᱧᱮᱞ ᱜᱮᱞᱤᱧ ᱪᱟᱞᱟᱜ ᱞᱟᱹᱜᱤᱫ᱾ ᱱᱤᱛᱚᱜ ᱱᱟᱦᱟᱜ ᱱᱚᱣᱟ ᱥᱤᱛᱩᱝ ᱨᱮ ᱠᱟᱹᱢᱤᱧ ᱵᱷᱮᱡᱟ ᱵᱤᱱ ᱢᱟ ᱱᱟᱦᱟᱜ, ᱪᱷᱩᱴᱟᱹᱣ ᱦᱚᱸ ᱵᱟᱹᱵᱤᱱ ᱪᱷᱩᱴᱟᱹᱜᱼᱟ᱾ ᱵᱚᱞ ᱠᱷᱮᱞ ᱞᱟᱹᱜᱤᱫ ᱠᱷᱟᱱ ᱫᱚᱵᱤᱱ ᱫᱟᱹᱲ ᱜᱚᱫ ᱞᱟᱹᱜᱤᱫ᱾ ᱮ ᱵᱟ, ᱟᱹᱵᱤᱱ ᱩᱱᱟᱹᱜ ᱠᱟᱛᱷᱟ ᱟᱞᱚᱵᱤᱱ ᱨᱚᱲᱟ ᱥᱮ᱾ ᱦᱟᱭ, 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 ᱦᱟᱭ᱾ ᱤᱧ ᱵᱷᱟᱹᱵᱤ ᱞᱮᱜᱼᱟ ᱩᱱᱟᱹᱜ ᱜᱟᱱ ᱦᱚᱯᱚᱱ ᱛᱤᱧ, ᱠᱟᱹᱢᱤ ᱠᱚᱠᱚ ᱜᱚᱲᱚᱣᱟᱹᱧᱟ, ᱦᱟᱹᱱᱤ ᱦᱟᱱᱟᱭ ᱠᱟᱹᱢᱤᱭᱟ, ᱱᱟᱹᱭ ᱱᱟᱣᱟᱭ ᱠᱟᱹᱢᱤᱭᱟ, ᱪᱮᱫ ᱦᱚᱸ ᱵᱟᱝ ᱪᱤᱠᱟᱹ ᱞᱮᱱᱟ᱾ ᱤᱧᱟᱹᱜ ᱠᱚᱯᱟᱲ ᱜᱮ ᱠᱷᱟᱨᱟᱯ ᱛᱤᱧ᱾ ᱮ ᱦᱮ, ᱱᱚᱣᱟ ᱥᱟᱭᱠᱮᱞ ᱢᱟ ᱟᱹᱰᱤ ᱡᱳᱨ ᱠᱚᱝᱠᱤᱭᱮᱱ ᱫᱚ᱾ ᱮ ᱫᱟ, ᱫᱩᱥᱮ ᱪᱟᱞᱟᱜ ᱛᱮ ᱜᱷᱩᱰᱟ ᱢᱳᱵᱟᱭᱤᱞ ᱟᱹᱜᱩᱭ ᱢᱮ, ᱜᱷᱩᱰᱟ ᱢᱳᱵᱟᱭᱤᱞ ᱛᱮᱞᱟᱝ ᱡᱚᱫᱟ ᱱᱚᱣᱟ ᱥᱟᱭᱠᱚᱞ᱾ ᱭᱟ ᱵᱚᱠᱟ, ᱜᱷᱩᱰᱟ ᱢᱳᱵᱟᱭᱤᱞ ᱫᱚ ᱵᱟᱝᱟ ᱭᱟ᱾ ᱪᱮᱫ ᱠᱚ ᱞᱟᱹᱭᱟ ᱤᱱᱟᱹ ᱢᱤᱫᱴᱤᱡ ᱵᱟᱢ ᱵᱟᱲᱟᱭᱟ ᱥᱮ? ᱭᱟ ᱯᱩᱰᱟ ᱢᱳᱵᱟᱭᱤᱞ᱾ ᱭᱟ, ᱤᱧᱟᱜ ᱠᱟᱛᱷᱟ ᱢᱟ ᱚᱠᱚᱭ ᱦᱚᱸ ᱟᱸᱡᱚᱢ ᱜᱮ ᱵᱟᱯᱮ ᱟᱸᱡᱚᱢᱮᱫ ᱫᱚ᱾ ᱤᱧ ᱨᱚᱲ ᱜᱮ ᱵᱟᱹᱧ ᱜᱟᱱᱮᱜᱼᱟ ᱥᱮ ᱟᱯᱮ ᱟᱸᱡᱚᱢ ᱜᱮ ᱵᱟᱯᱮ ᱟᱸᱡᱚᱢ ᱫᱟᱲᱮᱭᱟᱜᱼᱟ? ᱮ ᱵᱟ, ᱟᱞᱮᱭᱟᱜ ᱠᱟᱛᱷᱟ ᱯᱮ ᱞᱟᱹᱭᱮᱜᱼᱟ ᱥᱮ? ᱵᱟᱵᱟ, ᱟᱞᱮ ᱪᱮᱫ ᱮᱢ ᱪᱤᱠᱟᱹᱭᱮᱫ ᱛᱮ? ᱪᱮᱫ ᱚᱱᱠᱟ ᱫᱚᱯᱮ ᱠᱚᱭᱚᱜ ᱠᱟᱜ? ᱪᱮᱫ ᱞᱮ ᱠᱚᱭᱚᱜ ᱠᱟᱜ? ᱦᱮᱸ? ᱦᱮᱸ ᱛᱮᱭᱟ, ᱪᱮᱫ ᱞᱮ ᱠᱚᱭᱚᱜ ᱠᱟᱜ ᱵᱟᱢ ᱵᱟᱲᱟᱭ ᱠᱟᱱᱟ? ᱦᱮᱸ? ᱵᱟᱢ ᱵᱟᱲᱟᱭᱟ ᱪᱮᱫ ᱞᱮ ᱠᱚᱭᱚᱜ ᱠᱟᱜ? ᱱᱩᱭ ᱠᱩᱲᱤ ᱫᱚ ᱚᱠᱟ ᱛᱮᱵᱮᱱ ᱟᱹᱜᱩ ᱠᱮᱫᱮᱭᱟ? ᱦᱮᱸ? ᱱᱩᱭ ᱠᱩᱲᱤ ᱫᱚ ᱚᱠᱟ ᱛᱮᱵᱮᱱ ᱟᱹᱜᱩ ᱠᱮᱫᱮᱭᱟ? ᱚᱠᱟ ᱛᱮᱞᱤᱧ ᱟᱹᱜᱩ ᱠᱮᱫᱮᱭᱟ? ᱞᱚᱜᱚᱱ ᱤᱫᱤ ᱴᱷᱚᱠᱟᱭ ᱵᱤᱱ᱾ ᱱᱩᱭ ᱫᱚ ᱞᱚᱜᱚᱱ ᱟᱠᱚ ᱚᱲᱟᱜ ᱤᱫᱤ ᱴᱷᱚᱠᱟᱭ ᱵᱤᱱ, ᱱᱚᱰᱮ ᱵᱟᱭ ᱛᱟᱦᱮᱸ ᱫᱟᱲᱮᱭᱟᱜᱼᱟ᱾ ᱮ, ᱛᱟᱦᱞᱮ ᱞᱟᱹᱭ ᱛᱟᱞᱟᱝ ᱢᱮ᱾ ᱞᱟᱹᱭ᱾ ᱮᱭᱳ, ᱦᱮᱸ᱾ ᱱᱩᱭ ᱫᱚ ᱵᱟᱹᱦᱩ ᱞᱤᱧ ᱟᱹᱜᱩ ᱠᱟᱫᱮᱭᱟ, ᱦᱳᱭ᱾ ᱵᱟᱹᱦᱩ᱾ ᱵᱟᱹᱦᱩ ᱩᱛᱟᱹᱨ ᱮᱭᱟ ᱵᱚᱱ᱾ ᱵᱟᱹᱦᱩ ᱱᱮ ᱡᱟ ᱠᱟᱹᱦᱩ, ᱡᱟᱱᱛᱮᱫ ᱠᱟᱱᱟ ᱵᱤᱱ᱾ ᱱᱩᱭ ᱠᱚᱫᱚ ᱵᱟᱹᱧ ᱵᱟᱹᱦᱩᱭᱮᱭᱟ᱾ ᱮ, ᱟᱹᱰᱤ ᱪᱚᱨᱚᱠ ᱠᱟᱱᱟ ᱵᱟᱭ᱾ ᱪᱚᱨᱚᱠ ᱠᱟᱱᱟ, ᱢᱚᱨᱚᱠ ᱠᱟᱱᱟ᱾ ᱟᱹᱰᱤ ᱪᱚᱨᱚᱠ ᱵᱤᱱ ᱧᱮᱞᱮ ᱠᱟᱱᱟ᱾ ᱡᱚᱲᱚᱜ ᱟᱹᱞᱤᱧ ᱭᱳ᱾ ᱡᱟᱱᱛᱮᱫ ᱵᱤᱱ ᱡᱚᱲᱟ᱾ ᱤᱧ ᱫᱚ ᱵᱟᱹᱧ ᱠᱩᱥᱤ ᱠᱟᱣᱫᱮᱭᱟ ᱱᱩᱭ ᱵᱟᱹᱦᱩ ᱠᱚᱫᱚ, ᱤᱫᱤ ᱴᱷᱚᱠᱟᱭ ᱵᱤᱱ᱾ ᱪᱮᱫ ᱠᱷᱟᱹᱛᱤᱨ ᱚᱱᱠᱟ ᱫᱚᱢ ᱨᱟᱹᱜᱤᱜ ᱠᱟᱱᱟ? ᱜᱚᱲᱚᱣᱟᱢᱟᱭ ᱪᱚᱸᱫᱟ ᱵᱟᱥᱟᱝ ᱠᱚ᱾ ᱟᱫᱚ ᱞᱟᱹᱭ ᱧᱚᱜ᱾ ᱡᱚᱛᱚᱣᱟᱜ ᱮ ᱜᱚᱲᱚᱣᱟᱢᱟ᱾ ᱭᱟ, ᱟᱹᱵᱤᱱ ᱦᱚᱸ ᱞᱟᱹᱭ ᱵᱤᱱ, ᱟᱹᱵᱤᱱ ᱦᱚᱸ ᱞᱟᱹᱭ ᱵᱤᱱ, ᱪᱚᱸᱫᱟ ᱵᱟᱥᱟᱝ ᱠᱚ ᱟᱹᱵᱤᱱ ᱫᱩᱲᱩᱵ ᱠᱟᱛᱮ ᱤᱨᱤᱞ ᱠᱚᱲᱟ ᱵᱤᱱ ᱦᱩᱭᱩᱜᱼᱟ᱾ ᱛᱤᱱ ᱪᱚᱨᱚᱠ, ᱢᱟᱱᱮ ᱞᱩ ᱟᱹᱵᱤᱱᱟᱭ, ᱟᱨᱚ ᱫᱚᱨᱠᱟᱨ ᱯᱟᱲᱟᱜᱼᱟ ᱟᱡᱚ ᱟᱹᱵᱤᱱᱟᱭ, ᱱᱚᱜᱼᱚᱭ ᱱᱚᱝᱠᱟ, ᱦᱟᱭ ᱢᱮ, ᱦᱟᱭ ᱢᱮ, ᱦᱳᱭ, ᱱᱚᱜᱼᱚᱭ ᱱᱚᱝᱠᱟᱭ ᱟᱡᱚ ᱟᱹᱵᱤᱱᱟ᱾ ᱚ ᱦᱚᱸ, ᱟᱡ ᱨᱮᱱ ᱜᱤᱫᱽᱨᱟᱹ ᱞᱮᱠᱟ ᱟᱡᱚ ᱟᱹᱠᱤᱱᱟ ᱵᱟ? ᱦᱮᱸ? ᱛᱚᱵᱮ ᱪᱮᱫ, ᱞᱟᱹᱭ ᱵᱤᱱ, ᱪᱮᱫ ᱦᱚᱸ ᱵᱟᱹᱵᱤᱱ ᱞᱟᱹᱭ᱾ ᱠᱟᱛᱷᱟ ᱠᱟᱹᱴᱤᱡ ᱵᱩᱡᱷᱟᱹᱣ ᱢᱮ᱾ ᱟᱫᱚ ᱵᱟᱢ ᱵᱟᱲᱟᱭᱟ ᱵᱟ? ᱡᱟᱦᱟᱸᱭ ᱞᱟᱹᱭᱟ ᱚᱱᱟ ᱫᱚ ᱥᱟᱹᱨᱤ ᱠᱟᱛᱷᱟ ᱜᱮ᱾ ᱟᱫᱚ? ᱱᱩᱭ ᱵᱟᱹᱦᱩ ᱫᱚ ᱤᱫᱤ ᱨᱩᱣᱟᱹᱲ ᱦᱚᱴᱚ ᱠᱟᱭ ᱢᱮ᱾ ᱤᱫᱤ ᱨᱩᱣᱟᱹᱲ ᱠᱟᱭ ᱢᱮ᱾ ᱵᱟᱝᱟ, ᱪᱮᱫ? ᱵᱟᱹᱧ ᱤᱫᱤᱭᱟ, ᱵᱟ ᱫᱟ᱾ ᱵᱟᱝᱟ, ᱪᱮᱫ ᱠᱷᱟᱹᱛᱤᱨ ᱵᱟᱹᱵᱤᱱ ᱤᱫᱤᱭᱟ? ᱪᱮᱫ ᱠᱷᱟᱹᱛᱤᱨ ᱵᱟᱹᱵᱤᱱ ᱤᱫᱤᱭᱟ? ᱦᱮᱸ? ᱞᱟᱹᱭ ᱟᱵᱤᱱᱟ? ᱦᱮᱸ? ᱟᱸᱡᱚᱢ ᱵᱤᱱ ᱛᱚᱵᱮ᱾ ᱦᱚᱸ, ᱞᱟᱹᱭ᱾ ᱮ ᱫᱟ, ᱢᱟᱥᱮ ᱟᱨᱦᱚᱸ ᱚᱠᱟ ᱠᱚᱨᱮ ᱞᱟᱝ ᱯᱟᱸᱡᱟᱭᱟ? ᱦᱟᱱᱮ ᱚᱱᱠᱟ ᱛᱮᱞᱟᱝ ᱯᱟᱸᱡᱟ ᱟᱹᱜᱩ ᱠᱮᱫᱮᱭᱟ, ᱧᱟᱢ ᱜᱮ ᱵᱟᱞᱟᱝ ᱧᱟᱢᱮ ᱠᱟᱱ ᱫᱚ᱾ ᱮ ᱦᱩᱰᱤᱧ ᱮᱭᱟ, ᱤᱧ ᱦᱚᱸ ᱯᱟᱨᱟ ᱚᱱᱟᱜᱤᱧ ᱠᱚᱭᱚᱜ ᱵᱟᱲᱟᱭ ᱠᱟᱱᱟ, ᱢᱮᱱᱠᱷᱟᱱ ᱟᱡᱟᱜ ᱡᱷᱚᱞᱚᱠ ᱛᱟᱫ ᱦᱚᱸ ᱵᱟᱝ ᱧᱮᱞᱚᱜᱚᱜ ᱠᱟᱱ ᱛᱟᱭ ᱫᱚᱭᱟ᱾ ᱟᱨ ᱧᱮᱞ ᱢᱮ ᱦᱩᱰᱤᱧ, ᱩᱱᱤ ᱠᱩᱲᱤ ᱫᱚ ᱡᱟᱹᱥᱛᱤ ᱫᱚ ᱱᱚᱣᱟ ᱵᱟᱲᱜᱮ ᱥᱮᱱ ᱨᱮᱜᱮ ᱛᱟᱦᱮᱸ ᱵᱟᱲᱟᱜᱼᱟᱭ, ᱵᱟᱲᱟᱭ ᱠᱮᱜᱼᱟᱢ᱾ ᱚᱱᱟ ᱛᱮᱜᱮ ᱱᱚᱛᱮ ᱵᱟᱲᱜᱮ ᱥᱮᱱᱤᱧ ᱟᱹᱜᱩ ᱟᱠᱟᱫ ᱢᱮᱭᱟ, ᱢᱮᱱᱠᱷᱟᱱ ᱱᱚᱣᱟ ᱵᱟᱲᱜᱮ ᱥᱮᱱ ᱨᱮᱦᱚᱸ ᱵᱟᱞᱟᱝ ᱧᱮᱞᱟᱢᱮ ᱠᱟᱱᱟ᱾ ᱮ ᱫᱟ, ᱚᱱᱟ ᱜᱮᱛᱚ, ᱱᱚᱰᱮ ᱵᱟᱲᱜᱮ ᱦᱮᱡ ᱠᱟᱛᱮ ᱨᱮᱦᱚᱸ ᱵᱟᱞᱟᱝ ᱧᱟᱢᱮ ᱠᱟᱱ ᱫᱚ᱾ ᱮ ᱫᱟ, ᱧᱮᱞ ᱢᱮ, ᱦᱚᱸ᱾ ᱡᱟᱦᱟᱱᱟᱜ ᱜᱮ ᱪᱤᱠᱟᱹ ᱦᱩᱭᱟᱜ ᱞᱟᱝ ᱪᱤᱠᱟᱹᱭᱟᱞᱟᱝ, ᱮᱱ ᱨᱮᱦᱚᱸ ᱛᱮᱦᱮᱧ ᱞᱟᱝ ᱦᱮᱡ ᱟᱠᱟᱱᱟ, ᱢᱟᱱᱮ ᱫᱚ ᱩᱱᱤ ᱠᱩᱲᱤ ᱯᱚᱴᱟᱣ ᱠᱟᱛᱮ ᱜᱮᱞᱟᱝ ᱨᱩᱣᱟᱹᱲᱟ᱾ ᱯᱚᱴᱟᱣ ᱠᱟᱛᱮ ᱞᱟᱝ ᱨᱩᱣᱟᱹᱲᱟ ᱵᱟ᱾ ᱦᱳᱭ᱾ ᱮ ᱦᱩᱰᱤᱧ, ᱟᱢ ᱟᱞᱚᱢ ᱪᱤᱱᱛᱟᱹᱭ ᱛᱟᱞᱟᱝᱟ, ᱵᱟᱲᱟᱭ ᱠᱮᱜᱼᱟᱢ᱾ ᱩᱱᱟᱹᱜ ᱪᱮᱫᱟᱜ ᱮᱢ ᱞᱚᱜᱚᱱᱚᱜ ᱠᱟᱱᱟ ᱞᱟᱹᱭ ᱢᱮᱥᱮ? ᱟᱢ ᱚᱯᱮᱠᱷᱟᱭ ᱢᱮ, ᱚᱯᱮᱠᱷᱟᱭ ᱢᱮ, ᱛᱮᱦᱮᱧ ᱞᱟᱝ ᱦᱮᱡ ᱟᱠᱟᱱᱟ ᱢᱟᱱᱮ ᱱᱤᱦᱟᱹᱛ ᱞᱟᱝ ᱯᱚᱴᱟᱣᱮ ᱜᱮᱭᱟ ᱱᱟᱦᱟᱜ᱾ ᱮ ᱫᱟ, ᱦᱳᱭ, ᱛᱮᱦᱮᱧ ᱞᱟᱝ ᱦᱮᱡ ᱟᱠᱟᱱᱟ, ᱯᱚᱴᱟᱣ ᱠᱟᱛᱮ ᱜᱮᱞᱟᱝ ᱨᱩᱣᱟᱹᱲᱟ᱾ ᱟᱫᱚ ᱤᱧ ᱫᱚ ᱡᱟᱹᱥᱛᱤ ᱫᱤᱱ ᱵᱟᱹᱧ ᱚᱯᱮᱠᱷᱟ ᱫᱟᱲᱮᱭᱟᱜᱼᱟ, ᱪᱮᱫᱟᱜ ᱥᱮ ᱚᱯᱮᱠᱷᱟ ᱚᱯᱮᱠᱷᱟ ᱛᱮ ᱱᱚᱜᱼᱚᱭ ᱤᱧ ᱴᱚᱬᱮᱭᱟ ᱪᱟᱵᱟᱭᱮᱱ ᱫᱚ᱾ ᱚ, ᱴᱚᱬᱮᱭᱟ ᱪᱟᱵᱟᱭᱮᱱᱟ ᱵᱟ᱾ ᱮ ᱦᱩᱰᱤᱧ, ᱟᱫᱚ ᱱᱚᱰᱮ ᱫᱚ ᱛᱤᱸᱜᱩ ᱠᱟᱛᱮ ᱫᱚ ᱪᱮᱫ ᱞᱟᱝ ᱨᱚᱯᱚᱲᱚᱜ ᱠᱟᱱᱟ ᱞᱟᱹᱭ ᱢᱮᱥᱮ? ᱭᱟ, ᱩᱱᱤ ᱠᱩᱲᱤ ᱯᱟᱸᱡᱟ ᱞᱟᱝ ᱦᱮᱡ ᱠᱟᱱ ᱫᱚ, ᱫᱮᱞᱟ ᱞᱟᱝ ᱯᱟᱸᱡᱟᱭ ᱞᱮᱜᱮ ᱱᱚᱣᱟ ᱵᱟᱲᱜᱮ ᱨᱮ ᱟᱨ ᱠᱟᱹᱴᱤᱡ᱾ ᱴᱷᱤᱠ ᱠᱟᱛᱷᱟᱢ ᱞᱟᱹᱭ ᱟᱠᱟᱫᱟ, ᱪᱚ ᱞᱟᱝ ᱯᱟᱸᱡᱟᱭ ᱞᱮᱜᱮ᱾ ᱫᱮᱞᱟ, ᱫᱮᱞᱟ᱾ ᱮ ᱫᱟ, ᱟᱨᱦᱚᱸ ᱛᱤᱱᱟᱹᱜ ᱞᱟᱝ ᱯᱟᱸᱡᱟᱭᱟ ᱢᱟᱥᱮ, ᱵᱟᱞᱟᱝ ᱧᱟᱢᱮ ᱠᱟᱱ ᱜᱮᱫᱚ᱾ ᱮ ᱦᱩᱰᱤᱧ ᱭᱟ, ᱚᱱᱟ ᱜᱮᱛᱚ ᱤᱧ ᱦᱚᱸᱧ ᱪᱤᱱᱛᱟᱹᱭᱟ᱾ ᱜᱚᱴᱟ ᱵᱟᱲᱜᱮ ᱞᱟᱝ ᱯᱟᱸᱡᱟ ᱠᱮᱫᱮᱭᱟ, ᱢᱮᱱᱠᱷᱟᱱ ᱟᱡᱟᱜ ᱡᱷᱚᱞᱚᱠ ᱛᱮᱫ ᱦᱚᱸ ᱵᱟᱞᱟᱝ ᱧᱮᱞᱟᱢ ᱞᱮᱫ ᱛᱟᱭᱟ᱾ ᱥᱟᱲᱟ ᱚᱠᱟ ᱥᱮᱫ ᱨᱮ ᱢᱮᱱᱟᱜ ᱟᱠᱟᱫᱮᱭᱟ ᱭᱟ? ᱮ ᱫᱟ, ᱡᱟᱦᱟᱸ ᱵᱟᱲᱟᱭᱚᱜ ᱠᱟᱱᱟ, ᱱᱚᱣᱟ ᱰᱟᱹᱦᱤ ᱨᱮᱫᱚ ᱵᱟᱹᱱᱩᱜ ᱟᱠᱟᱫᱮᱭᱟ᱾ ᱪᱮᱫ ᱤᱧ ᱞᱟᱹᱭᱮᱫᱼᱟ ᱟᱫᱚ ᱢᱟᱥᱮ ᱦᱳᱭ? ᱦᱚᱸ᱾ ᱱᱚᱣᱟ ᱰᱟᱹᱦᱤ ᱨᱮᱫᱚ ᱠᱷᱟᱹᱞᱤ ᱞᱟᱝ ᱪᱮᱫᱟᱜ ᱞᱟᱝ ᱯᱟᱸᱡᱟᱭᱟ? ᱥᱤᱫᱷᱟᱹ ᱟᱠᱚ ᱚᱲᱟᱜ ᱞᱟᱝ ᱪᱟᱞᱟᱜᱼᱟ, ᱯᱟᱞᱮ ᱱᱟᱜ ᱞᱟᱝ ᱧᱟᱢᱮᱭᱟ ᱚᱸᱰᱮ ᱫᱚ᱾ ᱟᱠᱚ ᱚᱲᱟᱜ ᱞᱟᱝ ᱪᱟᱞᱟᱜᱼᱟ ᱵᱟ? ᱦᱳᱭ, ᱦᱳᱭ᱾ ᱴᱷᱤᱠ ᱠᱟᱛᱷᱟᱢ ᱞᱟᱹᱭ ᱠᱟᱜᱼᱟ ᱦᱩᱰᱤᱧ᱾ ᱫᱮᱞᱟ ᱟᱠᱚ ᱚᱲᱟᱜ ᱥᱮᱱ ᱜᱮᱞᱟᱝ ᱪᱟᱞᱟᱣ ᱞᱮᱱ ᱜᱮ, ᱚᱸᱰᱮ ᱫᱚ ᱯᱟᱪᱮ ᱞᱟᱝ ᱧᱟᱢᱮᱭᱟ ᱱᱟᱦᱟᱜ᱾ ᱦᱳᱭ, ᱫᱮᱞᱟ᱾ ᱪᱚᱞᱟᱝ ᱪᱟᱞᱟᱣ ᱞᱮᱱ ᱜᱮ᱾ ᱠᱷᱟᱹᱞᱤ ᱩᱛᱤ ᱥᱩᱛᱤ ᱩᱫᱽᱜᱟᱹᱨ ᱜᱮᱢ ᱵᱩᱡᱷᱟᱹᱣᱟ, ᱠᱷᱟᱹᱞᱤ ᱢᱤᱫ ᱱᱚᱰᱮ ᱯᱷᱮᱱ ᱨᱮ ᱟᱞᱚᱢ ᱦᱟᱣᱟᱜ ᱢᱟ, ᱪᱮᱫ ᱞᱮᱠᱟᱢ ᱵᱩᱡᱷᱟᱹᱣ ᱪᱟᱵᱟᱭᱟ ᱢᱟᱥᱮ᱾ ᱚᱱᱟ ᱞᱟᱭᱤᱱ ᱵᱟᱞᱟ ᱩᱱ ᱢᱟᱨᱟᱝ ᱞᱟᱭᱤᱱ ᱱᱚᱰᱮ ᱵᱟᱹᱭᱥᱟᱹᱣ ᱠᱚ ᱵᱟᱹᱭᱥᱟᱹᱣ ᱟᱠᱟᱫ, ᱚᱱᱟ ᱛᱚᱞ ᱠᱟᱛᱮ ᱪᱟᱯᱟᱫ ᱜᱤᱰᱤ ᱜᱮ ᱥᱟᱱᱟᱢᱟ᱾ ᱦᱚᱞᱟ ᱦᱚᱭ ᱠᱮᱜᱼᱟ ᱩᱱᱟᱹᱜ ᱡᱳᱨ, ᱚᱱᱟ ᱨᱮᱜᱮ ᱞᱟᱭᱤᱱ ᱠᱚ ᱠᱟᱴ ᱟᱠᱟᱫ, ᱱᱤᱛᱚᱜ ᱦᱟᱹᱵᱤᱡ ᱵᱟᱝ ᱦᱮᱡ ᱟᱠᱟᱱᱟ᱾ ᱢᱳᱵᱟᱭᱤᱞ ᱨᱮ ᱪᱟᱨᱡᱽ ᱦᱚᱸᱛᱤᱧ ᱪᱟᱵᱟᱭᱮᱱᱟ, ᱢᱟᱥᱮ ᱪᱮᱫ ᱤᱧ ᱪᱤᱠᱟᱹᱭᱟ? ᱢᱳᱵᱟᱭᱤᱞ ᱵᱮᱜᱚᱨ ᱢᱤᱫ ᱵᱮᱲᱟ ᱦᱚᱸ ᱵᱟᱹᱧ ᱛᱟᱦᱮᱸ ᱫᱟᱲᱮᱭᱟᱜ ᱠᱟᱱᱟ᱾ ᱡᱟᱦᱟᱸ ᱠᱟᱱ ᱜᱮ᱾ ᱮ ᱦᱩᱰᱤᱧ᱾ ᱦᱚᱸ ᱫᱟ᱾ ᱦᱟᱹᱱᱤ ᱦᱟᱸᱰᱮ ᱢᱮᱱᱟᱜ ᱟᱠᱟᱫᱮᱭᱟ᱾ ᱫᱩ, ᱫᱩ ᱪᱟᱞᱟᱜ ᱛᱟᱞᱟᱝ ᱢᱮ, ᱫᱩ ᱨᱚᱯᱚᱲᱮᱢ᱾ ᱨᱚᱯᱚᱲᱮᱭᱟᱹᱧ ᱵᱟ? ᱦᱳᱭ᱾ ᱮ ᱫᱟ᱾ ᱦᱚᱸ᱾ ᱭᱟ, ᱤᱧ ᱢᱟ ᱵᱚᱨᱚ ᱵᱚᱨᱚ ᱜᱤᱧ ᱵᱩᱡᱷᱟᱹᱣᱮᱫ ᱫᱚ᱾ ᱭᱟ, ᱪᱮᱫ ᱮᱢ ᱵᱚᱨᱚᱜ ᱠᱟᱱᱟ ᱞᱟᱹᱭ ᱢᱮᱥᱮ? ᱭᱟ, ᱟᱢ ᱠᱩᱲᱤ ᱯᱚᱴᱟᱣ ᱥᱟᱱᱟ ᱟᱠᱟᱫ ᱢᱮ ᱫᱚ, ᱫᱩ ᱪᱟᱞᱟᱜ ᱛᱮ ᱯᱚᱴᱟᱣᱮ ᱢᱮ᱾ ᱮ ᱫᱟ, ᱯᱚᱴᱟᱣ ᱜᱮᱥᱮ ᱥᱟᱱᱟ ᱟᱠᱟᱫᱤᱧᱟ, ᱢᱮᱱᱠᱷᱟᱱ ᱨᱚᱯᱚᱲᱚᱜ ᱢᱟ ᱵᱟᱹᱧ ᱫᱤᱞᱮᱫ ᱫᱚ᱾ ᱵᱟᱢ ᱫᱤᱞᱮᱜᱼᱟ ᱵᱟ? ᱮ ᱫᱟ, ᱦᱚᱸ᱾ ᱢᱤᱫᱴᱟᱝ ᱞᱟᱝ ᱠᱟᱹᱢᱤᱭᱟ᱾ ᱪᱮᱫ? ᱪᱮᱫ ᱢᱟᱥᱮ ᱦᱳᱭ? ᱦᱚᱸ᱾ ᱩᱱᱤ ᱠᱩᱲᱤ ᱴᱷᱮᱱ ᱟᱢ ᱜᱮ ᱪᱟᱞᱟᱜ ᱛᱟᱞᱟᱝ ᱛᱮ, ᱤᱧ ᱞᱟᱹᱜᱤᱫ ᱨᱚᱯᱚᱲᱟᱭ ᱛᱟᱞᱟᱝ ᱢᱮ᱾ ᱟᱢ ᱞᱟᱹᱜᱤᱫ ᱤᱧ ᱨᱚᱯᱚᱲᱮᱭᱟ ᱵᱟ? ᱦᱳᱭ, ᱦᱳᱭ, ᱟᱢ ᱫᱚ ᱫᱟᱢ ᱥᱟᱦᱟᱥ ᱜᱮᱭᱟ, ᱟᱢ ᱫᱚ ᱱᱟᱜ ᱮᱢ ᱨᱚᱯᱚᱲ ᱫᱟᱲᱮᱭᱟᱭᱟ᱾ ᱟᱨ ᱤᱧ ᱡᱩᱫᱤ ᱚᱸᱰᱮᱧ ᱪᱟᱞᱟᱜᱼᱟ ᱢᱮᱱᱠᱷᱟᱱ ᱵᱚᱨᱚ ᱛᱮ ᱱᱟᱜ ᱪᱮᱫ ᱠᱚᱧ ᱨᱚᱲᱟ, ᱵᱟᱠᱷᱟᱱ ᱟᱵᱚ ᱟᱵᱚ ᱛᱤᱵᱚ ᱛᱚᱵᱚᱭᱟᱹᱧ ᱱᱟᱜ᱾ ᱟᱵᱚ ᱟᱵᱚ ᱛᱤᱵᱚ ᱛᱚᱵᱚᱭᱟ ᱱᱟᱜ ᱵᱟ᱾ ᱦᱳᱭ᱾ ᱟᱪᱪᱷᱟ, ᱴᱷᱤᱠ ᱜᱮᱭᱟ, ᱟᱢ ᱵᱟᱠᱷᱨᱟ ᱞᱟᱝ ᱨᱚᱯᱚᱲᱟ ᱢᱟ ᱛᱚ᱾ ᱦᱳᱭ, ᱦᱳᱭ, ᱤᱧ ᱵᱟᱠᱷᱨᱟ᱾ ᱦᱳᱭ, ᱴᱷᱤᱠ ᱜᱮᱭᱟ, ᱫᱮᱞᱟᱧ ᱨᱚᱯᱚᱲᱟᱢ ᱠᱟᱱᱟ᱾ ᱮ ᱫᱟ, ᱦᱟᱯᱮ, ᱦᱟᱯᱮ᱾ ᱦᱚᱸ᱾ ᱟᱨ ᱢᱤᱫᱴᱟᱝ ᱠᱟᱛᱷᱟ ᱟᱸᱡᱚᱢ ᱛᱚᱨᱟᱭ ᱢᱮ᱾ ᱪᱮᱫ? ᱩᱱᱤ ᱠᱩᱲᱤ ᱴᱷᱮᱱᱮᱢ ᱪᱟᱞᱟᱜ ᱠᱟᱱᱟ, ᱢᱟᱱᱮ ᱠᱚᱰᱨᱟ ᱧᱚᱜ ᱞᱟᱹᱭᱟᱭ ᱢᱮ᱾ ᱭᱟ, ᱠᱚᱰᱨᱟ ᱢᱟᱱᱮ ᱟᱞᱚᱢ ᱪᱤᱱᱛᱟᱹᱭᱟ ᱥᱮ, ᱟᱹᱰᱤ ᱠᱚᱰᱟ ᱜᱮ ᱱᱟᱜ ᱤᱧ ᱞᱟᱹᱭᱟ, ᱟᱢ ᱫᱮᱞᱟ ᱦᱤᱡᱩᱜ ᱢᱮᱥᱮ᱾ ᱦᱳᱭ, ᱦᱳᱭ, ᱪᱚᱞᱚ, ᱪᱚᱞᱚ᱾ ᱵᱟᱝᱟ, ᱵᱟᱝᱟ, ᱟᱞᱚᱵᱤᱱ ᱵᱚᱛᱚᱨᱚᱜᱼᱟ᱾ ᱟᱹᱞᱤᱧ ᱫᱚ, ᱢᱟᱱᱮ, ᱠᱟᱛᱷᱟ ᱪᱮᱫ ᱪᱤᱠᱟᱹᱭᱮᱱᱟ ᱢᱟᱥᱮ? ᱢᱟᱱᱮ, ᱟᱹᱞᱤᱧ ᱫᱚ ᱟᱹᱵᱤᱱ ᱜᱮᱞᱤᱧ ᱯᱟᱱᱛᱮᱭᱮᱫ ᱵᱤᱱ ᱛᱟᱦᱮᱸᱫ᱾ ᱤᱧ ᱵᱤᱱ ᱯᱟᱱᱛᱮᱧ ᱠᱟᱱᱟ? ᱦᱳᱭ᱾ ᱪᱮᱫᱟᱜ? ᱪᱮᱫᱟᱜ ᱵᱟ? ᱢᱟᱱᱮ, ᱨᱚᱯᱚᱲ, ᱟᱹᱰᱤᱜᱟᱱ ᱨᱚᱯᱚᱲ ᱢᱮᱱᱟᱜ ᱟᱠᱟᱜᱼᱟ᱾ ᱢᱮᱱᱠᱷᱟᱱ ᱟᱫᱚ ᱵᱟᱲᱜᱮ ᱠᱚ ᱥᱮᱱ ᱨᱮ ᱜᱚᱴᱟ ᱞᱤᱧ ᱯᱟᱸᱡᱟ ᱵᱟᱲᱟ ᱠᱮᱫ ᱢᱮᱭᱟ, ᱵᱟᱹᱞᱤᱧ ᱧᱟᱢ ᱞᱮᱫ ᱢᱮᱭᱟ᱾ ᱱᱚᱰᱮ ᱠᱟᱴᱟᱢ ᱟᱹᱨᱩᱵᱚᱜ ᱠᱟᱱ ᱛᱟᱦᱮᱸᱫ ᱥᱮ ᱪᱤᱠᱟᱹᱜ ᱠᱟᱱ ᱛᱟᱦᱮᱸᱫ, ᱦᱚᱸ, ᱦᱚᱸ᱾ ᱱᱚᱰᱮ ᱞᱤᱧ ᱦᱮᱡ ᱧᱟᱢ ᱟᱠᱟᱫ ᱢᱮᱭᱟ᱾ ᱮᱱᱠᱷᱟᱱ ᱫᱚ ᱢᱟᱥᱮ ᱟᱹᱵᱤᱱ ᱢᱟ ᱚᱠᱟ ᱞᱮᱠᱟ ᱧᱮᱞᱮᱫ ᱵᱤᱱᱟ? ᱢᱟᱱᱮ ᱵᱟᱝ ᱪᱤᱱᱦᱟᱹᱯ, ᱵᱟᱝ ᱪᱤᱱᱦᱟᱹᱯ ᱛᱚ? ᱦᱳᱭ᱾ ᱦᱳᱭ, ᱢᱟᱱᱮ ᱵᱟᱵᱚ ᱪᱤᱱᱦᱟᱹᱯ ᱟᱠᱟᱱᱟ᱾ ᱦᱳᱭ᱾ ᱢᱮᱱᱠᱷᱟᱱ ᱟᱹᱞᱤᱧ ᱫᱚᱞᱤᱧ ᱪᱤᱱᱦᱟᱹᱣ ᱟᱠᱟᱫ ᱵᱤᱱᱟ᱾ ᱢᱟᱱᱮ ᱤᱧ ᱵᱤᱱ ᱪᱤᱱᱦᱟᱹᱣ ᱠᱤᱫᱤᱧᱟ? ᱦᱳᱭ᱾ ᱚᱠᱟᱨᱮ? ᱚᱠᱟᱨᱮ ᱵᱟ? ᱟᱵᱚ ᱫᱚ ᱦᱟᱱᱮ ᱵᱟᱹᱨᱯᱟᱫᱟ ᱵᱚᱥ ᱥᱴᱮᱱᱰ ᱨᱮᱵᱚᱱ ᱧᱟᱯᱟᱢ ᱞᱮᱱ ᱛᱟᱦᱮᱸᱫ᱾ ᱵᱟᱹᱨᱯᱟᱫᱟ ᱵᱚᱥ ᱥᱴᱮᱱᱰ? ᱦᱳᱭ, ᱚᱸᱰᱮ ᱵᱚᱱ ᱧᱟᱯᱟᱢ ᱞᱮᱱ ᱛᱟᱦᱮᱸᱫ᱾ ᱢᱮᱱᱠᱷᱟᱱ ᱩᱱ ᱡᱚᱠᱷᱟᱜ ᱟᱹᱞᱤᱧ ᱫᱚᱞᱤᱧ ᱯᱤᱪᱷᱟᱹ ᱞᱮᱫ ᱵᱤᱱ ᱛᱟᱦᱮᱸᱫ᱾ ᱢᱮᱱᱠᱷᱟᱱ ᱟᱹᱵᱤᱱ ᱫᱚ ᱚᱱᱟ ᱫᱚ, ᱢᱟᱱᱮ, ᱩᱱ ᱡᱚᱠᱷᱟᱜ ᱫᱚᱵᱤᱱ ᱴᱷᱤᱠᱟᱹ ᱟᱠᱟᱫ ᱛᱟᱦᱮᱸᱫ ᱥᱮ ᱵᱟᱹᱵᱤᱱ ᱴᱷᱤᱠᱟᱹ ᱟᱠᱟᱫ, ᱚᱱᱟ ᱫᱚ ᱱᱟᱜ ᱵᱟᱹᱞᱤᱧ ᱞᱟᱹᱭ ᱫᱟᱲᱮᱭᱟᱜᱼᱟ᱾ ᱳ ᱦᱚ ᱦᱚ, ᱱᱟᱥᱮ ᱱᱟᱥᱮ ᱦᱟᱱᱮ ᱦᱤᱞᱳᱜ ᱡᱮ ᱚᱱᱮ ᱵᱤᱱ ᱛᱟᱭᱚᱢ ᱛᱟᱭᱚᱢ ᱛᱮᱵᱤᱱ ᱠᱩᱫᱟᱹᱣ ᱦᱚᱪᱚ ᱩᱱᱤ, ᱩᱱᱠᱤᱱ ᱠᱟᱱᱟ ᱵᱮᱱ? ᱦᱳᱭ, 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 ᱯᱩᱨᱟᱹ, ᱯᱩᱨᱟᱹ, ᱯᱩᱨᱟᱹ᱾ ᱩᱱᱤ ᱜᱮ, ᱩᱱᱤ ᱜᱮ᱾ ᱟᱫᱚ ᱢᱟᱱᱮ, ᱟᱫᱚ ᱠᱟᱛᱷᱟ ᱦᱟᱱᱛᱮ ᱱᱟᱛᱮ ᱵᱟᱝ ᱤᱭᱟᱹ ᱠᱟᱛᱮᱫ, ᱟᱫᱚ ᱥᱤᱫᱷᱟᱹ ᱥᱤᱫᱷᱟᱹ ᱜᱮ ᱨᱚᱯᱚᱲ ᱦᱳᱭ᱾ ᱢᱟᱱᱮ, ᱪᱮᱫ ᱞᱤᱧ ᱞᱟᱹᱭ ᱜᱚᱫᱟ, ᱱᱚᱛᱮ ᱞᱟᱡᱟᱣ ᱥᱟᱞᱟᱜ ᱛᱮ ᱟᱨ ᱱᱚᱛᱮ ᱵᱚᱛᱚᱨ ᱧᱚᱜ ᱞᱤᱧ ᱵᱩᱡᱷᱟᱹᱣᱮᱫᱼᱟ᱾ ᱟᱢ ᱢᱟ ᱫᱟ ᱵᱚᱛᱚᱨ ᱮᱠᱞᱟᱢ ᱵᱩᱡᱷᱟᱹᱣᱮᱫᱼᱟ, ᱢᱮᱱᱠᱷᱟᱱ ᱤᱧ ᱢᱟ ᱵᱚᱛᱚᱨ ᱥᱟᱶᱛᱮ ᱟᱨᱦᱚᱸ ᱚᱠᱟ ᱞᱮᱠᱟ ᱠᱚᱪᱚᱧ ᱵᱩᱡᱷᱟᱹᱣᱮᱫᱼᱟ᱾ ᱟᱞᱚ ᱥᱮᱵᱤᱱ ᱞᱟᱡᱟᱜᱼᱟ ᱟᱨ ᱟᱞᱚᱵᱤᱱ ᱵᱚᱛᱚᱨᱚᱜᱼᱟ᱾ ᱚᱲᱟᱜ ᱦᱚᱲ ᱠᱚᱫᱚ ᱪᱤᱞᱤ ᱦᱚᱸ ᱢᱤᱫᱴᱟᱝ ᱦᱚᱸ ᱵᱟᱹᱪᱩᱜ ᱠᱚᱣᱟ, ᱡᱚᱛᱚ ᱠᱟᱹᱢᱤ ᱠᱚ ᱪᱟᱞᱟᱣ ᱪᱟᱵᱟ ᱟᱠᱟᱱ, ᱱᱤᱛ ᱨᱮᱫᱚ ᱵᱟᱠᱚ ᱦᱤᱡᱩᱜᱼᱟ᱾ ᱚ, ᱵᱟᱹᱞᱤᱧ ᱵᱚᱛᱚᱨᱚᱜᱼᱟ ᱵᱟ? ᱴᱷᱤᱠ ᱜᱮᱭᱟ, ᱛᱚᱵᱮ ᱞᱤᱧ ᱞᱟᱹᱭ ᱩᱛᱟᱹᱨᱮᱜᱼᱟ᱾ ᱢᱟᱱᱮ, ᱠᱟᱛᱷᱟ ᱪᱮᱫ ᱢᱟᱥᱮ? ᱪᱮᱫ? ᱟᱹᱞᱤᱧ, ᱦᱚᱸ᱾ ᱟᱹᱵᱤᱱ ᱞᱤᱧ ᱠᱩᱥᱤᱭᱟᱵᱤᱱ ᱠᱟᱱᱟ᱾ ᱢᱟᱱᱮ ᱟᱹᱵᱤᱱ ᱤᱧ ᱵᱤᱱ ᱠᱩᱥᱤᱭᱟᱹᱧ ᱠᱟᱱᱟ? ᱚ, ᱦᱳᱭ, ᱦᱳᱭ᱾ ᱚᱱᱟ ᱢᱟ ᱠᱟᱛᱷᱟ ᱜᱮ, ᱤᱧ ᱦᱚᱸ ᱚᱱᱟᱜᱤᱧ ᱛᱟᱺᱜᱤ ᱵᱟᱲᱟᱭᱮᱫ ᱛᱟᱦᱮᱱ, ᱢᱟᱱᱮ᱾ ᱟᱹᱵᱤᱱ ᱥᱟᱹᱨᱤ ᱜᱮᱵᱤᱱ ᱢᱮᱱᱮᱫᱼᱟ ᱛᱚ? ᱢᱟᱱᱮ ᱤᱧ ᱵᱤᱱ ᱤᱫᱤ ᱩᱛᱟᱹᱨᱤᱧᱟ ᱥᱮ ᱪᱮᱫ ᱱᱟᱜ? ᱥᱟᱹᱨᱤ ᱢᱟᱱᱮ ᱫᱚ ᱯᱩᱨᱟᱹ ᱥᱟᱹᱨᱤ ᱥᱮ? ᱚᱱᱟ ᱢᱟ ᱠᱟᱛᱷᱟ ᱜᱮ, ᱤᱧ ᱦᱚᱸ ᱫᱩᱞᱟᱹᱲ ᱰᱟᱹᱨ ᱨᱮ ᱟᱵᱚᱜ ᱢᱟ ᱥᱟᱱᱟᱧ ᱠᱟᱱᱟ, ᱢᱮᱱᱠᱷᱟᱱ ᱪᱮᱫ ᱚᱱᱟ ᱫᱩᱞᱟᱹᱲ ᱰᱟᱹᱨ ᱤᱧ ᱦᱚᱸ ᱵᱟᱹᱧ ᱴᱷᱤᱠᱟᱹ ᱫᱟᱲᱮᱭᱟᱜᱼᱟ, ᱢᱟᱱᱮ ᱟᱡ ᱟᱡ ᱛᱮᱜᱮ ᱱᱟᱹᱲᱤ ᱱᱚᱰᱮ ᱰᱟᱹᱨ ᱦᱮᱡ ᱮᱱᱟ ᱤᱧ ᱥᱩᱨ ᱛᱮ᱾ ᱟᱹᱰᱤ ᱠᱩᱥᱤᱧ ᱵᱩᱡᱷᱟᱹᱣ ᱠᱮᱜᱼᱟ᱾ ᱟᱪᱪᱷᱟ, ᱴᱷᱤᱠ ᱜᱮᱭᱟ, ᱢᱟ ᱟᱹᱵᱤᱱ ᱠᱟᱹᱴᱤᱡ ᱱᱚᱰᱮ ᱫᱩᱲᱩᱵ ᱦᱟᱛᱟᱲᱚᱜ ᱵᱤᱱ᱾ ᱫᱩᱲᱩᱵ᱾ ᱱᱚᱰᱮ ᱫᱩᱲᱩᱵ ᱦᱟᱛᱟᱲᱚᱜ ᱵᱤᱱ, ᱠᱟᱹᱴᱤᱡ ᱤᱧ ᱦᱤᱡᱩᱜ ᱠᱟᱱᱟ, ᱦᱳᱭ᱾ ᱦᱚᱸ, ᱦᱚᱸ᱾ ᱠᱟᱹᱴᱤᱡ ᱪᱩᱞᱩᱝ, ᱦᱮᱸ? ᱦᱚᱸ, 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 ᱦᱚᱸ᱾ ᱫᱩᱲᱩᱵ ᱦᱟᱛᱟᱲᱚᱜ ᱵᱤᱱ ᱢᱟ᱾ लेकिन ये साला कर क्या रहा है यहाँ पे? ᱟᱞᱚᱢ ᱪᱤᱱᱛᱟᱹᱭ ᱛᱟᱞᱟᱝᱟ, ᱵᱩᱡᱷᱟᱹᱣ ᱠᱟᱜ, ᱨᱮᱵᱮᱱ ᱠᱟᱱᱟᱭ᱾ ᱪᱚᱞᱚ ᱛᱚᱵᱮ ᱱᱤᱛᱚᱜ ᱫᱚ᱾ ᱪᱟᱞᱟᱜ ᱟᱵᱚᱱ ᱵᱟ᱾ ᱦᱳᱭ᱾ ᱮ ᱵᱟᱵᱟ ᱨᱮ᱾ ᱪᱚᱞᱚ, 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 ᱪᱚᱞᱚ᱾ ᱴᱷᱤᱠ ᱜᱮᱭᱟ ᱛᱚᱵᱮ, ᱫᱮᱞᱟ᱾ ᱪᱚᱞᱚ, ᱪᱚᱞᱚ, ᱪᱚᱞᱚ᱾ ᱮ ᱭᱳ᱾ ᱦᱮᱸ᱾ ᱪᱮᱫ ᱢᱟᱥᱮ? ᱱᱚᱣᱟ ᱡᱷᱚᱲᱟ ᱫᱚ ᱱᱚᱰᱮ ᱫᱚᱦᱚᱭ ᱢᱮ᱾ ᱫᱚᱦᱚᱭᱟᱹᱧ? ᱦᱳᱭ᱾ ᱪᱮᱫᱟᱜ ᱵᱟᱹᱵᱩ? ᱪᱮᱫᱟᱜ ᱵᱟ? ᱦᱟᱱ ᱦᱟᱸᱰᱮ ᱧᱮᱞᱮᱢ ᱥᱮ ᱚᱠᱚᱭ ᱦᱮᱡ ᱟᱠᱟᱱᱟᱭ᱾ ᱚᱠᱚᱭ ᱩᱱᱤ ᱫᱚ? ᱚᱠᱚᱭ ᱞᱤᱧ ᱟᱹᱜᱩ ᱠᱟᱫᱮᱭᱟ ᱵᱟᱢ ᱴᱷᱤᱠᱟᱹ ᱫᱟᱲᱮᱭᱟᱜ ᱠᱟᱱᱟ? ᱵᱟᱹᱦᱩ ᱞᱤᱧ ᱟᱹᱜᱩ ᱠᱟᱫᱮᱭᱟ ᱯᱟᱨᱟ᱾ ᱵᱟᱹᱦᱩ? ᱦᱳᱭ᱾ ᱮᱱᱟ ᱵᱟᱹᱦᱩ ᱵᱤᱱ ᱟᱹᱜᱩ ᱠᱮᱫᱮᱭᱟ? ᱦᱳᱭ᱾ ᱤᱭᱳ, ᱟᱢ ᱩᱱᱟᱹᱜ ᱠᱟᱛᱷᱟ ᱟᱞᱚᱢ ᱞᱟᱹᱭᱟ ᱥᱮ, ᱦᱟᱸᱰᱮ ᱛᱤᱸᱜᱩ ᱟᱠᱟᱱ ᱫᱚ ᱵᱟᱢ ᱴᱷᱤᱠᱟᱹ ᱫᱟᱲᱮᱭᱟᱜ ᱠᱟᱱᱟ᱾ ᱱᱚᱣᱟ ᱡᱷᱚᱲᱟ ᱫᱚᱦᱚᱭ ᱛᱮ ᱫᱮᱞᱟ ᱦᱤᱡᱩᱜ ᱢᱮ᱾ ᱦᱮᱸ? ᱫᱮᱞᱟ ᱦᱤᱡᱩᱜ ᱢᱮ᱾ ᱮ ᱱᱟ, ᱱᱩᱭ ᱜᱮ ᱵᱟᱹᱦᱩ ᱵᱟ? ᱮ ᱱᱟ, ᱯᱟᱨᱠᱚᱢ ᱵᱤᱞ ᱢᱟᱧ ᱦᱤᱲᱤᱧ ᱠᱮᱜᱼᱟ᱾ ᱫᱮᱞᱟ, ᱫᱮᱞᱟ, ᱱᱚᱛᱮ ᱨᱮ᱾ ᱢᱟ ᱵᱟᱹᱦᱩ, ᱚᱱᱛᱮ ᱵᱤᱞ ᱜᱚᱲᱚᱧ ᱢᱮ᱾ ᱢᱟ, ᱢᱟ, ᱫᱩᱲᱩᱵ ᱢᱮ᱾ ᱫᱮᱞᱟ, ᱫᱮᱞᱟ, ᱱᱚᱛᱮ ᱨᱮ ᱫᱩᱲᱩᱵ ᱢᱮ, ᱢᱟ᱾ ᱦᱳᱭ, ᱢᱟ, ᱫᱩᱲᱩᱵ ᱦᱟᱛᱟᱲ ᱢᱮ, ᱤᱧ ᱫᱚ ᱫᱟᱜ ᱠᱚᱧ ᱟᱹᱜᱩ ᱜᱚᱫ ᱞᱮᱜᱮ ᱢᱟ᱾ ᱦᱟᱯᱮᱧ ᱪᱟᱞᱟᱣ ᱞᱮᱱ ᱜᱮ᱾ ᱟᱭᱳ, ᱟᱢ ᱫᱚ ᱱᱚᱰᱮ ᱪᱮᱫ ᱮᱢ ᱫᱩᱲᱩᱵ ᱟᱠᱟᱱᱟ? ᱟᱢ ᱫᱚ ᱵᱮᱨᱮᱫ ᱢᱮ, ᱟᱢ ᱫᱟᱫᱟ ᱱᱚᱰᱮ ᱫᱚ ᱫᱩᱲᱩᱵᱼᱟ᱾ ᱤᱧ ᱫᱟᱫᱟᱭ ᱫᱩᱲᱩᱵᱼᱟ? ᱦᱚᱸ᱾ ᱪᱮᱫᱟᱜ ᱱᱚᱰᱮ ᱫᱚ ᱤᱧ ᱫᱟᱫᱟᱭ ᱫᱩᱲᱩᱵᱼᱟ? ᱪᱮᱫ ᱠᱷᱟᱹᱛᱤᱨ ᱵᱟᱭ ᱫᱩᱲᱩᱵᱼᱟ? ᱭᱟ, ᱤᱧ ᱫᱟᱫᱟ ᱫᱚ ᱱᱚᱰᱮ ᱫᱚ ᱵᱟᱭ ᱫᱩᱲᱩᱵᱼᱟ, ᱤᱧ ᱫᱟᱫᱟ ᱫᱚ ᱵᱟᱭ ᱜᱟᱱᱚᱜᱼᱟ᱾ ᱪᱮᱫ ᱞᱮᱠᱟᱨᱮ ᱵᱟᱭ ᱜᱟᱱᱚᱜᱼᱟ? ᱜᱟᱱᱚᱜ ᱜᱮᱭᱟ, ᱟᱢ ᱚᱪᱚᱜ ᱢᱮ ᱛᱚ, ᱚᱪᱚᱜ ᱢᱮ᱾ ᱠᱟᱛᱷᱟ ᱵᱩᱡᱷᱟᱹᱣ ᱢᱮ, ᱩᱱᱤ ᱫᱚ ᱦᱚᱧᱦᱟᱨᱟᱭ ᱫᱚ ᱪᱤᱠᱟᱹ ᱟᱢ ᱥᱟᱶᱛᱮ ᱫᱩᱲᱩᱵᱼᱟ? ᱦᱚᱧᱦᱟᱨ? ᱟᱫᱚ ᱵᱟᱠᱷᱟᱡ᱾ ᱤᱧ ᱦᱚᱧᱦᱟᱨᱤᱧ ᱦᱩᱭᱩᱜᱼᱟ ᱩᱱᱤ? ᱦᱳᱭ, ᱦᱳᱭ᱾ ᱪᱮᱫ ᱞᱮᱠᱟᱨᱮ, ᱪᱮᱫ ᱞᱮᱠᱟᱨᱮ? ᱪᱮᱫ ᱞᱮᱠᱟᱨᱮ? ᱟᱫᱚ ᱡᱟᱶᱟᱭ ᱛᱟᱢ ᱫᱚ ᱤᱧᱤᱧ ᱦᱩᱭᱩᱜ ᱠᱟᱱᱟ, ᱟᱫᱚ ᱤᱧ ᱫᱟᱫᱟ ᱫᱚ ᱪᱤᱞᱤ ᱦᱩᱭᱩᱜ ᱛᱟᱢᱟ ᱢᱤᱫ? ᱮ ᱱᱟ, ᱢᱟᱱᱮ ᱟᱢ ᱤᱧ ᱥᱟᱞᱟᱜ ᱮᱢ ᱵᱟᱯᱞᱟ ᱞᱟᱹᱜᱤᱫ, ᱢᱟᱱᱮ ᱟᱞᱟᱝ ᱛᱚ? ᱦᱳᱭ, ᱟᱞᱟᱝ ᱫᱚ ᱵᱩᱲᱦᱟᱹ ᱵᱩᱲᱦᱤ ᱛᱮᱦᱮᱧ ᱠᱷᱚᱱᱟᱜ᱾ ᱛᱷᱮᱴ᱾ ᱟᱢ ᱧᱮᱞᱚᱜ ᱢᱮ ᱟᱨ ᱤᱧ ᱧᱮᱞᱤᱧ ᱢᱮ᱾ ᱤᱧ ᱫᱩᱧ ᱢᱮᱱᱟ ᱯᱟᱞᱮ ᱟᱹᱞᱤᱧ ᱜᱮᱞᱤᱧ, ᱩᱱᱤ ᱞᱟᱹᱜᱤᱫ ᱜᱮᱵᱤᱱ ᱟᱹᱜᱩᱣᱟᱹᱧ ᱠᱟᱱᱟ ᱯᱟᱞᱮᱱ᱾ ᱤᱧ ᱫᱟᱫᱟ ᱞᱟᱹᱜᱤᱫ? ᱭᱟ, ᱤᱧ ᱫᱟᱫᱟ ᱞᱟᱹᱜᱤᱫ ᱫᱚ ᱵᱟᱝᱟ, ᱤᱧ ᱞᱟᱹᱜᱤᱫ ᱜᱮᱞᱤᱧ ᱟᱹᱜᱩ ᱟᱠᱟᱫ ᱢᱮᱭᱟ ᱟᱢ ᱫᱚ᱾ ᱤᱧ ᱫᱚ ᱟᱢ ᱴᱷᱮᱱ ᱠᱚᱫᱚ ᱵᱟᱹᱧ ᱡᱟᱶᱟᱭ ᱵᱟᱲᱟᱜ ᱠᱟᱱ ᱜᱮ᱾ ᱤᱧ ᱫᱚ ᱩᱱᱤᱧ ᱠᱩᱥᱤᱭᱟᱭ ᱠᱟᱱᱟ, ᱟᱢ ᱫᱟᱫᱟᱧ ᱠᱩᱥᱤᱭᱟᱭ ᱠᱟᱱᱟ᱾ ᱟᱫᱚ ᱤᱧ ᱫᱟᱫᱟ ᱠᱷᱚᱱ ᱫᱚ ᱤᱧ ᱫᱩᱧ ᱠᱚᱢ ᱜᱮᱛᱮᱭᱟ᱾ ᱭᱟ, ᱤᱧ ᱦᱚᱧ ᱦᱤᱨᱳ ᱜᱮ ᱫᱚ᱾ ᱦᱤᱨᱳᱭᱤᱱ ᱵᱟᱝ ᱢᱮᱢ ᱡᱤᱨᱳᱭᱤᱱ, ᱤᱧ ᱫᱚ ᱟᱢ ᱫᱟᱫᱟ ᱴᱷᱮᱱ ᱜᱤᱧ ᱡᱟᱶᱟᱭᱚᱜᱼᱟ᱾ ᱢᱟᱥᱮ, ᱢᱟᱥᱮ, ᱡᱚᱛᱚᱣᱟᱜ ᱪᱟᱵᱟ ᱠᱮᱜᱼᱟ᱾ ᱪᱮᱫ? ᱪᱮᱫᱟᱜ ᱤᱧ ᱫᱟᱫᱟ ᱴᱷᱮᱱ ᱫᱚ ᱥᱩᱨᱩᱜ ᱠᱟᱱᱟ? ᱤᱧ ᱫᱟᱫᱟ ᱡᱩᱫᱤᱢ ᱡᱚᱴᱮᱫ ᱮᱭᱟ ᱢᱮᱱᱠᱷᱟᱱ ᱱᱟ, ᱟᱹᱜᱩ ᱥᱚᱸᱜᱮ ᱱᱟᱜ ᱡᱩᱨᱤᱢᱟᱱᱟ ᱦᱚᱪᱚᱧᱟ᱾ ᱤᱧ ᱱᱟᱣᱟ ᱫᱷᱟᱨᱮ ᱢᱮ, ᱱᱟᱣᱟ ᱫᱷᱟᱨᱮ ᱢᱮ, ᱱᱟᱣᱟ ᱫᱷᱟᱨᱮ ᱢᱮ᱾ ᱤᱧ ᱫᱚ ᱪᱮᱫ ᱦᱚᱸ ᱵᱟᱹᱧ ᱵᱩᱡᱷᱟᱹᱣᱟ᱾ ᱤᱧ ᱫᱚ ᱦᱟᱹᱱᱤ ᱴᱷᱮᱱ ᱜᱮ, ᱢᱟᱱᱮ ᱩᱱᱤ ᱤᱧᱮ ᱨᱚᱯᱚᱲ ᱠᱟᱹᱫᱤᱧᱟ, ᱢᱟᱱᱮ ᱤᱧ ᱫᱚ ᱩᱱᱤ ᱴᱷᱮᱱ ᱜᱮ ᱡᱟᱶᱟᱭᱚᱜᱼᱟ᱾ ᱠᱟᱛᱷᱟ ᱠᱟᱹᱴᱤᱡ ᱵᱩᱡᱷᱟᱹᱣ ᱵᱤᱱ ᱥᱮ, ᱠᱟᱛᱷᱟ ᱵᱩᱡᱷᱟᱹᱣ ᱵᱤᱱ, ᱟᱹᱵᱤᱱ ᱪᱮᱫᱟᱜ ᱵᱟᱹᱵᱤᱱ ᱵᱩᱡᱷᱟᱹᱣ ᱠᱟᱱᱟ ᱞᱟᱹᱭ ᱵᱤᱱ ᱥᱮ? ᱤᱧ ᱫᱚ ᱪᱮᱫ ᱦᱚᱸ ᱵᱟᱹᱧ ᱵᱩᱡᱷᱟᱹᱣᱟ᱾ ᱪᱮᱫ ᱦᱚᱸ ᱵᱟᱹᱵᱤᱱ ᱵᱩᱡᱷᱟᱹᱣᱟ? ᱢᱟᱱᱮ ᱟᱹᱵᱤᱱ ᱫᱚ, ᱦᱮᱸ, ᱵᱚᱠᱚᱧ ᱠᱚᱲᱟ ᱞᱟᱹᱜᱤᱫ ᱞᱤᱧ ᱟᱹᱜᱩ ᱟᱠᱟᱫ ᱵᱤᱱᱟ᱾ ᱢᱮᱱᱠᱷᱟᱱ ᱤᱧ ᱫᱚ ᱱᱩᱭ ᱴᱷᱮᱱ ᱫᱚ ᱵᱟᱹᱧ ᱵᱟᱹᱦᱩᱜᱼᱟ᱾ ᱪᱮᱫᱟᱜ ᱵᱟᱝ ᱵᱟᱹᱦᱩᱜᱼᱟ? ᱤᱧ ᱫᱚ ᱦᱟᱹᱱᱤ ᱴᱷᱮᱱᱤᱧ ᱵᱟᱹᱦᱩᱜᱼᱟ᱾ ᱪᱮᱫᱟᱜ ᱤᱧ ᱴᱷᱮᱱ ᱫᱚ ᱵᱟᱹᱦᱩᱜᱼᱟ ᱵᱤᱱ ᱞᱟᱹᱭ ᱵᱤᱱ ᱥᱮ? ᱤᱧ ᱫᱚᱵᱤᱱ ᱦᱚᱧᱦᱟᱨ ᱟᱹᱞᱤᱧᱟ ᱟᱨ ᱟᱹᱞᱤᱧ ᱴᱷᱮᱱ ᱵᱤᱱ ᱵᱟᱹᱦᱩᱜᱼᱟ᱾ ᱵᱟᱝᱟ, ᱚᱱᱠᱟ ᱫᱚ ᱵᱟᱝ ᱦᱩᱭᱩᱜᱼᱟ᱾ ᱟᱹᱵᱤᱱ ᱫᱚ, ᱟᱹᱵᱤᱱ ᱤᱧ ᱫᱚ ᱵᱟᱹᱧ ᱛᱟᱦᱮᱱ ᱜᱮᱭᱟ᱾ ᱟᱭᱳ ᱫᱟᱜ ᱮ ᱟᱹᱜᱩᱭ ᱜᱮᱭᱟ᱾ ᱜᱚᱰ ᱞᱤᱧ ᱟᱛᱟᱝ ᱞᱮ ᱛᱟᱭᱟ᱾ ᱢᱟ, ᱢᱟ, ᱫᱩᱲᱩᱵ ᱢᱮ, ᱫᱩᱲᱩᱵ ᱢᱮ, ᱵᱟᱹᱦᱩ ᱫᱩᱲᱩᱵ ᱢᱮ᱾ ᱵᱷᱟᱜ, ᱵᱷᱟᱜ, ᱤᱧ ᱠᱚᱫᱚ ᱵᱟᱹᱧ ᱫᱩᱲᱩᱵ ᱠᱟᱱ ᱜᱮ᱾ ᱟᱫᱚ ᱛᱤᱸᱜᱩ ᱨᱮᱜᱮ ᱜᱚᱰ ᱞᱟᱝ ᱟᱛᱟᱝᱟ᱾ ᱮ ᱵᱟᱹᱵᱩ, ᱪᱚᱞᱚ, ᱚᱸᱰᱮ ᱫᱚ ᱟᱢ ᱪᱟᱞᱟᱜ ᱢᱮ᱾ ᱮᱭ ᱭᱳ, ᱪᱮᱫᱟᱜ ᱤᱧ ᱪᱟᱞᱟᱜᱼᱟ ᱞᱟᱹᱭ ᱢᱮᱥᱮ? ᱚᱸᱰᱮ ᱫᱚ ᱵᱟᱹᱧ ᱜᱟᱱᱚᱜ ᱫᱚ, ᱢᱟᱱᱮ ᱠᱟᱛᱷᱟ ᱵᱟᱢ ᱵᱩᱡᱷᱟᱹᱣ ᱠᱟᱜᱼᱟ ᱭᱳ᱾ ᱪᱮᱫ ᱠᱟᱛᱷᱟ? ᱪᱮᱫ ᱪᱤᱠᱟᱹ ᱠᱟᱱᱟ ᱢᱟᱥᱮ ᱦᱳᱭ? ᱦᱮᱸ᱾ ᱱᱩᱭ ᱵᱟᱹᱦᱩ ᱫᱚ, ᱦᱮᱸ᱾ ᱱᱩᱭ ᱦᱩᱰᱤᱧᱮ ᱟᱹᱜᱩ ᱠᱟᱫᱮᱭᱟ᱾ ᱮ ᱱᱟ, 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 ᱟᱢ ᱫᱚ ᱵᱟᱝᱟ? ᱩᱦᱩ᱾ ᱦᱩᱰᱤᱧ? ᱦᱳᱭ᱾ ᱮ ᱡᱟᱞ ᱪᱷᱤᱲᱟᱹ ᱢᱟ ᱦᱤᱡᱩᱜ᱾ ᱦᱮᱸ, ᱦᱮᱸ ᱛᱮᱱᱟ᱾ ᱮᱱᱟ ᱠᱚᱲᱟ ᱵᱟᱝ ᱡᱩᱴᱟᱹᱣ ᱢᱮᱭᱟ, ᱱᱩᱭ ᱩᱱ ᱢᱟᱨᱟᱝ ᱤᱡ, ᱟᱨᱦᱚᱸ ᱢᱮᱱᱟᱜ ᱠᱚ ᱛᱤᱧᱟ ᱩᱱᱟᱹᱜ ᱜᱟᱱ ᱠᱚᱲᱟ ᱜᱤᱫᱽᱨᱟᱹ᱾ ᱟᱢ ᱫᱚ ᱱᱩᱭ ᱦᱩᱰᱤᱧ, ᱱᱩᱭ, ᱟᱢ ᱫᱚ ᱪᱮᱫ ᱭᱟ? ᱦᱮᱸ? ᱟᱢ ᱫᱟᱫᱟ ᱛᱟᱠᱚ ᱢᱮᱱᱟᱜ ᱠᱚᱨᱮ ᱟᱢ ᱵᱟᱯᱞᱟ ᱵᱟᱝᱟ, ᱤᱧ ᱫᱚ ᱱᱩᱭ ᱴᱷᱮᱱ ᱜᱤᱧ ᱦᱮᱡ ᱞᱮᱱ ᱛᱟᱦᱮᱸᱫ᱾ ᱵᱟᱝᱟ, ᱦᱟᱹᱱᱤ ᱴᱷᱮᱱ ᱜᱮ ᱦᱮᱡ ᱠᱟᱱᱟᱭ᱾ ᱤᱧ ᱴᱷᱮᱱ ᱜᱮ ᱦᱮᱡ ᱟᱠᱟᱱᱟᱭ, ᱤᱧ ᱴᱷᱮᱱ᱾ ᱪᱷᱤ, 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 ᱟᱢ ᱫᱚ ᱠᱚᱲᱟ ᱜᱮ ᱵᱟᱝ ᱡᱩᱴᱟᱹᱣ ᱠᱟᱱ, ᱫᱩᱱᱤᱭᱟᱹ ᱨᱮ ᱟᱢ ᱞᱮᱠᱟᱱ ᱠᱚᱲᱟ ᱫᱚᱢ ᱧᱟᱢᱮᱫ ᱠᱚᱣᱟ ᱥᱮ ᱵᱟᱝᱟ? ᱦᱚᱯᱚᱱ ᱵᱟᱹᱵᱩ ᱫᱚ ᱪᱮᱫ ᱦᱚᱸ ᱵᱟᱭ ᱵᱟᱲᱟᱭᱟ, ᱵᱚᱠᱟ, ᱵᱚᱠᱟ, ᱵᱮᱠᱮᱞ, ᱵᱮᱠᱮᱞ᱾ ᱱᱩᱭ ᱜᱮ ᱠᱩᱥᱤᱭᱟᱫᱟ, ᱱᱩᱭ ᱴᱷᱮᱱ ᱜᱮᱢ ᱨᱤᱡᱷᱟᱹᱣ ᱮᱱᱟ᱾ ᱦᱟᱭ ᱨᱮ, ᱦᱟᱭ ᱨᱮ, ᱪᱚᱨ ᱪᱟᱸᱫᱚ ᱦᱚᱸ ᱟᱢ ᱫᱚ ᱵᱟᱭ ᱤᱠᱟᱹ ᱠᱟᱢᱟ ᱱᱟ᱾ ᱟᱭᱳ, ᱟᱭᱳ, ᱛᱩᱢᱵᱩᱨ ᱟᱛᱮᱢ ᱜᱩᱡᱩᱜᱼᱟ᱾ ᱡᱟᱦᱟᱸ ᱥᱮᱫ ᱜᱮᱢ ᱪᱟᱞᱟᱜᱼᱟ, ᱚᱱᱛᱮ ᱜᱮ ᱥᱩᱱᱩᱡ ᱠᱚ ᱯᱷᱮᱪᱚᱨ ᱛᱩᱫᱩᱜ ᱛᱟᱢᱟ᱾ ᱵᱩᱡᱷᱟᱹᱣ ᱠᱮᱜᱼᱟᱢ? ᱟᱢ ᱫᱚ ᱜᱩᱡᱩᱜ ᱟᱢ, ᱜᱩᱡᱩᱜ ᱟᱢ᱾ ᱠᱚᱲᱟ ᱵᱟᱝ ᱡᱩᱴᱟᱹᱣ ᱠᱟᱱᱟ᱾ ᱫᱩᱱᱤᱭᱟᱹ ᱨᱮ ᱩᱱᱟᱹᱜ ᱜᱟᱱ ᱠᱚᱲᱟ ᱢᱮᱱᱟᱜ ᱠᱚᱣᱟ᱾ ᱤᱧ ᱫᱚ ᱱᱩᱭ ᱢᱟᱥᱮ ᱦᱚᱯᱚᱨ ᱦᱚᱯᱚᱨᱤᱡ ᱠᱚᱲᱟ ᱜᱤᱫᱽᱨᱟᱹ ᱯᱷᱟᱥᱟᱣ ᱠᱮᱫᱮᱭᱟ᱾ ᱴᱷᱤᱠ ᱜᱮᱭᱟ ᱛᱚᱵᱮ, ᱴᱷᱤᱠ ᱜᱮᱭᱟ ᱛᱚᱵᱮ, ᱴᱷᱤᱠ ᱜᱮᱭᱟ ᱛᱚᱵᱮ, ᱟᱯᱮ ᱡᱚᱛᱚ ᱜᱩᱡᱩᱜ ᱯᱮ ᱢᱮᱛᱟᱫᱤᱧᱟ, ᱱᱤᱛᱚᱜ ᱜᱮ ᱫᱟᱹᱲ ᱜᱩᱡᱩᱜ ᱠᱟᱱᱟ, ᱛᱩᱢᱵᱩᱫ ᱠᱟᱛᱮᱧ ᱜᱚᱡ ᱩᱛᱟᱹᱨᱚᱜᱼᱟ ᱤᱧ ᱫᱚ᱾ ᱵᱟᱭ ᱜᱟᱱᱚᱜᱼᱟ᱾ ᱯᱷᱟᱥᱟᱣ ᱠᱮᱫᱤᱧᱟᱢ ᱦᱚᱯᱚᱱ, ᱦᱮᱸ? ᱵᱩᱰᱷᱤ ᱢᱟ ᱦᱤᱡᱩᱜ ᱠᱟᱱᱟ, ᱤᱧ ᱵᱚᱭᱚᱥ ᱨᱮ ᱞᱮᱠᱟᱢ ᱧᱮᱞᱚᱜ ᱠᱟᱱᱟ᱾ ᱱᱚᱰᱮ ᱦᱚᱯᱚᱱ ᱦᱚᱯᱚᱱ ᱠᱚᱲᱟ ᱜᱤᱫᱽᱨᱟᱹᱢ ᱯᱷᱟᱥᱟᱣ ᱟᱠᱟᱫᱮ ᱛᱤᱧ ᱫᱚ᱾ ᱮᱭᱟ, ᱛᱷᱤᱨᱩᱜ ᱢᱮ᱾ ᱮᱭᱟ, ᱛᱷᱤᱨᱩᱜ ᱢᱮ, ᱱᱤᱛᱚᱜ ᱪᱟᱞᱟᱣ ᱦᱩᱭᱮᱱᱟ᱾ ᱦᱮᱸ? ᱭᱟ, ᱵᱟᱹᱦᱩᱧ ᱟᱹᱜᱩ ᱞᱮᱫᱮᱭᱟ, ᱚᱱᱠᱟ ᱫᱚᱢ ᱨᱚᱲᱮ ᱛᱤᱧ, ᱦᱟᱹᱱᱤ ᱦᱚᱭ ᱫᱟᱜ ᱞᱮᱠᱟᱱ ᱫᱟᱹᱲ ᱦᱚᱪᱚ ᱠᱮᱫᱮᱭᱟ᱾ ᱪᱟᱞᱟᱣ ᱮᱱᱟ, ᱪᱟᱞᱟᱣ ᱦᱚᱪᱚ ᱢᱮ ᱵᱟᱹᱵᱩ, ᱟᱢ ᱫᱚ ᱦᱚᱯᱚᱱ ᱜᱮ ᱫᱚ, ᱟᱢ ᱫᱟᱫᱟ ᱛᱟᱠᱚ ᱵᱟᱢ ᱧᱮᱞᱮᱫ ᱠᱚᱣᱟ, ᱢᱮᱱᱟᱜ ᱠᱚᱜᱮᱭᱟ᱾ ᱩᱱᱠᱩ ᱢᱟᱲᱟᱝ ᱠᱚ ᱵᱟᱯᱞᱟ ᱞᱮᱱ ᱜᱮ, ᱚᱲᱟᱜ ᱛᱮᱠᱚ ᱟᱹᱜᱩ ᱞᱮᱠᱚ ᱜᱮ ᱵᱟᱹᱦᱩ, ᱤᱱᱟᱹ ᱯᱚᱨᱮᱢ ᱵᱟᱯᱞᱟᱜᱼᱟ᱾ ᱦᱳᱭ, ᱦᱳᱭ᱾ ᱟᱢ ᱫᱚ ᱪᱮᱫ ᱤᱧ ᱞᱟᱹᱭᱟᱢᱟ, ᱞᱟᱹᱭ ᱢᱮᱥᱮ? ᱵᱟᱨᱥᱤᱧ ᱯᱮᱲᱟ ᱦᱤᱨᱤ ᱟᱢ ᱵᱟᱵᱟ ᱛᱟᱹᱞᱤᱧ ᱞᱤᱧ ᱪᱟᱞᱟᱣ ᱮᱱᱟ, ᱵᱟᱨᱥᱤᱧ ᱵᱟᱢ ᱦᱟᱺᱵᱩᱫ ᱧᱟᱢ ᱞᱮᱫᱤᱧᱟ, ᱤᱱᱟᱹ ᱛᱮᱜᱮ ᱟᱢ ᱫᱚ ᱦᱟᱺᱵᱩᱫ ᱮᱢ ᱟᱹᱜᱩᱣᱟᱱᱟ᱾ ᱵᱟᱝ, ᱦᱮᱸ? ᱟᱢ ᱫᱟᱫᱟ ᱛᱟᱠᱚ ᱩᱥᱩᱞ ᱩᱥᱩᱞ ᱠᱚᱠᱚ ᱵᱟᱯᱞᱟ ᱦᱩᱭ ᱞᱮᱱ ᱜᱮ, ᱤᱱᱟᱹ ᱯᱚᱨᱮ ᱟᱢ ᱵᱟᱠᱷᱨᱟ ᱫᱚᱠᱚ ᱡᱟᱱᱟᱢᱚᱜ ᱠᱟᱱ ᱜᱮᱭᱟ, ᱧᱟᱢᱚᱜ ᱜᱮᱭᱟ ᱠᱚ ᱠᱩᱲᱤ ᱠᱚᱫᱚ᱾ ᱮᱭᱳ, ᱦᱳᱭ, ᱟᱫᱚ ᱩᱱᱤ ᱩᱱᱟᱹᱜ ᱯᱚᱨᱤᱥᱨᱚᱢ ᱠᱟᱛᱮ ᱧᱟᱢ ᱞᱮᱫᱮᱭᱟ, ᱟᱢᱮᱢ ᱮᱜᱮᱨ ᱠᱮᱫᱮᱭᱟ, ᱫᱟᱹᱲ ᱦᱚᱪᱚ ᱠᱮᱫᱮᱭᱟᱢ᱾ ᱫᱟᱹᱲ ᱦᱚᱪᱚᱭ ᱢᱮ, ᱫᱟᱹᱲ ᱦᱚᱪᱚᱭ ᱢᱮ, ᱩᱱᱤ ᱪᱟᱞᱟᱣ ᱠᱟᱱᱟ, ᱴᱷᱤᱠ ᱠᱟᱱᱟ, ᱵᱩᱡᱷᱟᱹᱣ ᱠᱮᱜᱼᱟᱢ? ᱪᱚᱞᱚ ᱚᱲᱟᱜ ᱥᱮᱱ, ᱫᱟᱠᱟ ᱠᱚᱵᱤᱱ ᱡᱚᱢᱟ᱾ ᱫᱟᱬᱟᱱ ᱠᱤᱱ ᱪᱟᱞᱟᱣ ᱠᱟᱱᱟ ᱥᱮ ᱵᱟᱹᱦᱩ ᱟᱹᱛᱠᱤᱨ ᱠᱟᱛᱮ ᱠᱤᱱ ᱦᱮᱡ ᱟᱠᱟᱱᱟ? ᱫᱮᱞᱟ᱾ ᱦᱳ, ᱴᱷᱤᱠ ᱜᱮᱭᱟ᱾ ᱭᱟ, ᱟᱢ ᱫᱚ ᱱᱚᱸᱰᱮ ᱠᱷᱚᱱ ᱜᱮᱢ ᱫᱟᱹᱲ ᱞᱮᱜᱼᱟ? ᱫᱟᱹᱲ ᱞᱮ ᱵᱟᱠᱷᱟᱱ᱾ ᱱᱚᱸᱰᱮ ᱠᱷᱚᱱ, ᱭᱟ, ᱱᱚᱸᱰᱮ ᱠᱷᱚᱱ ᱜᱮᱭᱟᱭ ᱫᱟᱹᱲ ᱞᱮᱜᱼᱟ᱾ ᱦᱳᱭ, ᱱᱚᱸᱰᱮ ᱠᱷᱚᱱ ᱜᱩᱡᱩᱜ ᱤᱧ ᱫᱟᱹᱲ ᱞᱮᱜᱼᱟ᱾ ᱟᱨᱦᱚᱸ ᱵᱤᱱ ᱵᱟᱧᱪᱟᱣ ᱠᱟᱹᱫᱤᱧ ᱱᱚᱜᱼᱚ ᱱᱚᱸᱰᱮ, ᱱᱚᱜᱼᱚ ᱱᱚᱣᱟ ᱰᱚᱰᱷᱟ ᱨᱮᱜᱮ ᱟᱨᱦᱚᱸ ᱟᱢ ᱫᱚᱢ ᱵᱟᱲᱟᱭ ᱛᱟᱦᱮᱸᱜᱼᱟ, ᱱᱚᱸᱰᱮᱱ ᱠᱤᱱ ᱠᱟᱱᱟᱞᱤᱧ? ᱤᱧ ᱫᱚ ᱵᱟᱹᱧ ᱵᱟᱲᱟᱭ ᱛᱟᱦᱮᱸᱱ᱾ ᱟᱹᱞᱤᱧ ᱦᱚᱸ ᱵᱟᱹᱞᱤᱧ ᱵᱟᱲᱟᱭᱟ ᱟᱢ ᱱᱚᱸᱰᱮ ᱠᱷᱚᱱᱮᱢ ᱫᱟᱹᱲ ᱞᱮᱜᱼᱟ᱾ ᱪᱮᱫ ᱵᱚᱱ ᱪᱤᱠᱟᱹᱭᱟ? ᱫᱟᱫᱟ, ᱪᱮᱫ ᱪᱤᱠᱟᱹᱭ ᱦᱩᱭᱩᱜᱼᱟ ᱚᱱᱟᱜᱮ? ᱪᱮᱫ ᱯᱮ ᱪᱤᱠᱟᱹᱭᱟ? ᱵᱟᱹᱵᱤᱱ ᱴᱷᱤᱠᱟᱹ ᱫᱟᱲᱮᱭᱟᱜ ᱠᱟᱱᱟ ᱵᱟ? ᱦᱮᱸ? ᱱᱤᱛ ᱫᱚ ᱡᱷᱚᱛᱚᱣᱟᱜ ᱠᱟᱛᱷᱟ ᱵᱤᱱ ᱵᱟᱲᱟᱭ ᱠᱮᱫ ᱫᱚ, ᱱᱤᱛ ᱫᱚ ᱤᱫᱤ ᱦᱚᱴᱚ ᱠᱟᱭ ᱵᱤᱱ ᱟᱠᱚ ᱚᱲᱟᱜ ᱛᱮ᱾ ᱤᱫᱤ ᱨᱩᱣᱟᱹᱲᱮᱭᱟ᱾ ᱟᱫᱚ ᱵᱟᱹᱵᱤᱱ ᱤᱫᱤᱭᱟ, ᱚᱱᱟ ᱵᱤᱱ ᱫᱚᱦᱚ ᱠᱟᱭ ᱠᱟᱱᱟ ᱵᱟ? ᱤᱫᱤᱭᱮᱵᱤᱱ ᱞᱚᱜᱚᱱ᱾ ᱦᱮᱛᱮ ᱜᱚ᱾ ᱮᱱᱟ ᱟᱢ ᱢᱟ ᱮᱱᱟᱝ ᱠᱷᱚᱱᱮᱢ ᱟᱸᱡᱚᱢᱮᱜᱼᱟ, ᱡᱷᱚᱛᱚ ᱠᱟᱛᱷᱟᱢ ᱟᱸᱡᱚᱢ ᱠᱮᱫ ᱞᱮᱭᱟ᱾ ᱟᱢ ᱦᱚᱸ ᱫᱩᱫᱩᱨ ᱵᱩᱥᱩ ᱞᱮᱠᱟ ᱪᱮᱫ ᱮᱢ ᱛᱷᱤᱨ ᱟᱠᱟᱱᱟ? ᱡᱟᱦᱟᱱᱟᱜ ᱜᱮ ᱞᱟᱹᱭ ᱢᱮ᱾ ᱱᱩᱭ ᱫᱚ ᱪᱮᱫ ᱮ ᱞᱟᱹᱭᱟ? ᱱᱩᱭ ᱫᱚ ᱪᱮᱫ ᱦᱚᱸ ᱵᱟᱭ ᱞᱟᱹᱭᱟ᱾ ᱵᱟᱭ ᱞᱟᱹᱭᱟ? ᱛᱚ ᱚᱥᱚᱞ ᱜᱩᱲᱤᱫᱟᱨ ᱢᱟ ᱱᱩᱜᱼᱩ ᱱᱩᱭ ᱠᱟᱱᱟ᱾ ᱪᱮᱫᱟᱜ ᱥᱮ ᱠᱟᱛᱷᱟ ᱠᱟᱛᱷᱟ ᱠᱮᱴᱮᱡ ᱢᱮᱴᱮᱡ ᱮᱢᱟᱫᱮ ᱛᱟᱦᱮᱸ, ᱱᱩᱭ ᱤᱧᱮ ᱵᱟᱯᱞᱟ ᱠᱚᱜᱼᱟ ᱦᱩᱱᱟᱹᱝ᱾ ᱪᱮᱫ? ᱱᱩᱭ? ᱦᱚᱸ, ᱱᱩᱭ? ᱱᱩᱭ ᱵᱟᱯᱞᱟ ᱠᱚᱜᱼᱟ ᱦᱩᱱᱟᱹᱝ᱾ ᱤᱧ ᱡᱟᱶᱟᱭ? ᱟᱨ ᱵᱟᱠᱷᱟᱡ ᱫᱚ ᱟᱹᱞᱤᱧ ᱞᱤᱧ ᱵᱟᱯᱞᱟ ᱠᱚᱜ ᱠᱷᱟᱱ ᱫᱚ ᱦᱩᱱᱟᱹᱝ ᱱᱩᱜᱼᱩ ᱱᱩᱭ ᱫᱚ ᱦᱩᱱᱟᱹᱝ ᱡᱚᱛᱚ ᱠᱷᱚᱱ ᱢᱟᱲᱟᱝ ᱨᱮ ᱦᱩᱭ ᱠᱚᱜᱼᱟ, ᱱᱩᱭ ᱫᱚ ᱢᱟᱨᱟᱝ ᱦᱚᱯᱚᱱ ᱦᱩᱭ ᱠᱚᱜᱼᱟ ᱦᱩᱱᱟᱹᱝ᱾ ᱟᱨ ᱱᱩᱭ ᱫᱚ ᱱᱩᱱᱟᱹᱜ ᱫᱚ ᱵᱟᱭ ᱩᱥᱩᱞ ᱠᱚᱜᱼᱟ ᱦᱩᱱᱟᱹᱝ, ᱱᱤᱱ ᱢᱟᱨᱟᱝ ᱱᱩᱭ ᱫᱚ ᱡᱚᱛᱚ ᱠᱷᱚᱱ ᱛᱟᱭᱚᱢ ᱮ ᱦᱩᱭ ᱠᱚᱜᱼᱟ᱾ ᱟᱨ ᱱᱩᱭ ᱱᱚᱝᱠᱟ ᱫᱚ ᱦᱩᱱᱟᱹᱝ ᱵᱟᱭ ᱢᱚᱴᱟ ᱠᱚᱜᱼᱟ, ᱱᱩᱭ ᱫᱚ ᱪᱟᱢᱴᱟ ᱪᱟᱢᱴᱟᱭ ᱡᱟᱱᱟᱢ ᱠᱚᱜᱼᱟ᱾ ᱟᱨ ᱟᱢ ᱫᱚ ᱦᱩᱱᱟᱹᱝ ᱵᱟᱢ ᱡᱚᱱᱚᱢ ᱠᱚᱜᱼᱟ, ᱵᱩᱡᱷᱟᱹᱣ ᱠᱮᱜᱼᱟᱢ? ᱤᱧ ᱫᱚ ᱦᱩᱱᱟᱹᱝ ᱱᱩᱱᱟᱹᱜ ᱰᱷᱮᱨ ᱜᱟᱸᱰᱟ ᱜᱟᱸᱰᱟ ᱫᱚ ᱦᱩᱱᱟᱹᱝ ᱵᱟᱹᱧ ᱜᱤᱫᱽᱨᱟᱹ ᱠᱮᱠᱚᱣᱟ᱾ ᱤᱭᱟᱹ ᱯᱮᱭᱟ ᱨᱮᱜᱮᱧ ᱢᱩᱪᱟᱹᱫ ᱠᱚᱜᱼᱟ ᱦᱩᱱᱟᱹᱝ᱾ ᱮ ᱱᱟ, ᱮ ᱱᱟ, ᱮ ᱱᱟ᱾ ᱮ ᱵᱟ, ᱟᱢ ᱫᱚ ᱪᱮᱫ ᱠᱚᱢ ᱠᱟᱹᱢᱤ ᱞᱮᱜᱼᱟ, ᱦᱮᱸ? ᱪᱮᱫ ᱮᱢ ᱠᱟᱹᱢᱤ ᱠᱟᱜ ᱱᱩᱭ ᱠᱩᱲᱤ? ᱱᱩᱭ ᱫᱚ ᱟᱢ ᱵᱚᱭᱮᱥᱤᱡ ᱠᱟᱱᱟᱭ᱾ ᱟᱵᱚ ᱫᱚ ᱵᱚᱱ ᱯᱚᱴᱟᱣ ᱡᱚᱝᱟᱜ ᱠᱟᱱᱟ ᱟᱵᱚ ᱢᱟᱥᱮ᱾ ᱢᱟᱥᱮ ᱟᱢ ᱟᱭᱳ ᱞᱮᱠᱟᱱ ᱦᱚᱲ ᱠᱟᱱ ᱫᱚᱭ ᱵᱟᱹᱵᱩ᱾ ᱪᱷᱤ, ᱮ ᱵᱟ, ᱪᱷᱤ, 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 ᱪᱷᱤ᱾ ᱪᱮᱫ ᱵᱟᱢ ᱞᱟᱹᱭ ᱫᱚ? ᱱᱩᱭ ᱫᱚ ᱟᱨ ᱪᱮᱫ ᱮ ᱞᱟᱹᱭᱟ? ᱱᱩᱭ ᱫᱚ ᱪᱮᱫ ᱦᱚᱸ ᱵᱟᱭ ᱞᱟᱹᱭᱟ᱾ ᱤᱧᱤᱧ ᱞᱟᱹᱭᱟ ᱡᱚᱛᱚ ᱦᱚᱲ ᱟᱸᱡᱚᱢ ᱯᱮ᱾ ᱧᱮᱞ ᱢᱮ ᱪᱟᱢᱯᱟ, ᱡᱟᱦᱟᱱᱟᱜ ᱜᱮᱢ ᱞᱟᱹᱭ ᱠᱮᱫ, ᱤᱧ ᱫᱚ ᱟᱫᱚ ᱟᱢ ᱫᱚ ᱵᱟᱹᱧ ᱵᱟᱯᱞᱟ ᱫᱟᱲᱮᱭᱟᱜᱼᱟ᱾ ᱪᱮᱫ ᱠᱷᱟᱹᱛᱤᱨ ᱵᱟᱢ ᱵᱟᱯᱞᱟ ᱫᱟᱲᱮᱭᱟᱜᱼᱟ? ᱪᱮᱫ ᱠᱷᱟᱹᱛᱤᱨ ᱵᱟ? ᱭᱟ, ᱩᱱᱤᱧ ᱞᱟᱹᱭᱟᱫ ᱢᱮ ᱫᱚ, ᱩᱱᱤ ᱤᱧ ᱟᱭᱳ ᱵᱟᱵᱟᱣᱟᱜ ᱠᱟᱛᱷᱟ ᱵᱟᱹᱧ ᱜᱤᱰᱤ ᱫᱟᱲᱮᱭᱟᱜ ᱠᱟᱱᱟ, ᱩᱱᱤ ᱦᱚᱸ ᱴᱩᱨᱟᱹ ᱦᱚᱯᱚᱱ ᱮᱨᱟ ᱠᱟᱱᱟᱭ, ᱪᱤᱠᱟᱹᱛᱮ ᱩᱱᱠᱤᱱᱟᱜ ᱠᱟᱛᱷᱟᱧ ᱵᱟᱹᱜᱤᱭᱟ ᱞᱟᱹᱭ ᱢᱮᱥᱮ? ᱡᱟᱦᱟᱸ ᱠᱟᱱ ᱜᱮ, ᱟᱭᱳ ᱵᱟᱵᱟ ᱠᱚ ᱛᱟᱦᱮᱱ ᱵᱟᱠᱚ ᱛᱟᱦᱮᱱ, ᱟᱢ ᱤᱧ ᱥᱟᱶᱨᱮ ᱛᱟᱦᱮᱱ ᱠᱷᱟᱱ ᱜᱮ ᱦᱩᱭᱮᱱᱟ, ᱤᱧ ᱫᱚ ᱤᱱᱟᱹ ᱜᱤᱧ ᱠᱷᱚᱡᱚᱜ ᱠᱟᱱᱟ᱾ ᱟᱭᱳ ᱵᱟᱵᱟ ᱩᱱᱟᱹᱝ ᱠᱟᱛᱷᱟ ᱡᱮ ᱟᱢᱮᱢ ᱵᱩᱡᱷᱟᱹᱣᱟᱹᱧ ᱠᱟᱱᱟ, ᱤᱧ ᱪᱮᱫ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱪᱮᱫ ᱦᱚᱸ ᱵᱟᱢ ᱵᱩᱡᱷᱟᱹᱣ ᱫᱟᱲᱮᱭᱟᱜ ᱠᱟᱱᱟ? ᱮ ᱪᱟᱢᱯᱟᱧ ᱞᱟᱹᱭᱟᱢ ᱠᱟᱱ ᱫᱩᱧ, ᱩᱱᱤ ᱴᱩᱣᱟᱹᱨ ᱜᱤᱫᱽᱨᱟᱹ ᱤᱧ ᱵᱟᱠᱷᱨᱟ ᱠᱚ ᱴᱷᱤᱠ ᱠᱟᱫᱮᱭᱟ, ᱟᱨ ᱩᱱᱠᱤᱱᱟᱜ ᱠᱟᱛᱷᱟ ᱤᱧ ᱵᱟᱹᱧ ᱜᱤᱰᱤ ᱫᱟᱲᱮᱭᱟᱜ ᱠᱟᱱᱟ᱾ ᱟᱢ ᱫᱚ ᱛᱚᱵᱮ ᱤᱧ ᱵᱟᱹᱜᱤ ᱠᱟᱛᱮ ᱟᱨᱦᱚᱸ ᱮᱴᱟᱜ ᱠᱩᱲᱤᱢ ᱵᱟᱯᱞᱟᱜᱼᱟ? ᱮ ᱪᱟᱢᱯᱟ, ᱤᱧ ᱦᱚᱸ ᱚᱱᱟ ᱠᱟᱛᱷᱟᱧ ᱩᱭᱦᱟᱹᱨᱮᱫ ᱠᱷᱟᱱ ᱦᱚᱸ ᱫᱩᱠ ᱫᱚ ᱵᱩᱡᱷᱟᱹᱣ ᱫᱩᱧ ᱵᱩᱡᱷᱟᱹᱣᱮᱫ ᱜᱮᱭᱟ, ᱢᱮᱱᱠᱷᱟᱱ ᱪᱮᱫ ᱤᱧ ᱪᱤᱠᱟᱹᱭᱟ ᱟᱭᱳ ᱵᱟᱵᱟᱣᱟᱜ ᱠᱟᱛᱷᱟ? ᱡᱚᱠᱷᱚᱱ ᱱᱟᱣᱟ ᱱᱟᱣᱟᱢ ᱠᱟᱛᱷᱟ ᱠᱤᱫᱤᱧᱟ, ᱩᱱ ᱡᱚᱠᱷᱚᱱ ᱢᱟ ᱛᱚ ᱟᱹᱰᱤ ᱠᱟᱛᱷᱟ ᱪᱮᱛᱟᱱ ᱠᱟᱛᱷᱟ ᱮᱢ ᱨᱮᱜᱮᱢ ᱛᱟᱦᱮᱸᱭᱮᱱᱟ, "ᱵᱟᱹᱵᱩ, ᱥᱳᱱᱟ, ᱫᱷᱚᱱᱚ, ᱤᱧ ᱫᱚ ᱟᱢ ᱵᱮᱜᱚᱨ ᱵᱟᱹᱧ ᱛᱟᱦᱮᱸ ᱫᱟᱲᱮᱭᱟᱜᱼᱟ, ᱟᱢ ᱜᱤᱧ ᱵᱟᱯᱞᱟ ᱢᱮᱭᱟ᱾" ᱱᱤᱛᱚᱜ ᱚᱱᱟ ᱥᱚᱢᱚᱭ ᱥᱮᱴᱮᱨ ᱠᱷᱟᱱᱮᱢ ᱯᱟᱹᱪᱷᱞᱟᱹᱜ ᱠᱟᱱᱟ ᱵᱟ? ᱮ ᱪᱟᱢᱯᱟ, ᱯᱟᱹᱪᱷᱞᱟᱹ ᱫᱚ ᱵᱟᱹᱧ ᱯᱟᱹᱪᱷᱞᱟᱹᱜ ᱠᱟᱱᱟ, ᱤᱧ ᱦᱚᱸ ᱢᱟᱲᱟᱝ ᱥᱮᱱ ᱜᱮ ᱪᱟᱞᱟᱜ ᱥᱟᱱᱟᱧ ᱠᱟᱱᱟ, ᱢᱮᱱᱠᱷᱟᱱ ᱪᱮᱫ ᱤᱧ ᱪᱤᱠᱟᱹᱭᱟ, ᱯᱚᱨᱤᱥᱛᱷᱤᱛᱤ ᱜᱮ ᱵᱟᱫᱽᱫᱷᱚᱧ ᱠᱟᱱᱟᱭ᱾ ᱯᱚᱨᱤᱥᱛᱷᱤᱛᱤ ᱵᱟᱫᱽᱫᱷᱚᱭᱮᱫ ᱢᱮᱭᱟ ᱥᱮ ᱟᱢᱟᱜ ᱡᱟᱝ ᱛᱮᱫ ᱮ ᱵᱟᱫᱽᱫᱷᱚᱭᱮᱫ ᱢᱮᱭᱟ? ᱤᱧ ᱥᱟᱞᱟᱜ ᱵᱟᱝ ᱵᱟᱯᱞᱟ ᱥᱟᱱᱟᱭᱮᱫ ᱢᱮᱭᱟ, ᱰᱟᱭᱨᱮᱠᱴ ᱛᱚᱢ ᱢᱟᱱᱟᱭᱤᱧᱟ ᱦᱩᱱᱟᱹᱝ, ᱦᱟᱱᱟ ᱱᱚᱣᱟ, ᱦᱟᱱᱛᱮ ᱱᱟᱛᱮ ᱟᱸᱠᱟ ᱵᱟᱝᱠᱟ ᱠᱟᱛᱮ ᱠᱟᱛᱷᱟᱢ ᱨᱚᱲ ᱠᱟᱱᱟ ᱵᱟ? ᱵᱟᱵᱟ, ᱟᱢ ᱦᱚᱸ ᱢᱩᱪᱟᱹᱫ ᱨᱮ ᱛᱷᱤᱨᱚᱜ ᱯᱮ᱾ ᱚᱠᱚᱭ ᱦᱚᱸ ᱟᱞᱚᱯᱮ ᱨᱚᱲᱟ ᱱᱤᱛᱚᱜ᱾ ᱤᱧᱤᱧ ᱫᱚᱦᱚᱭᱟ, ᱤᱧᱤᱧ ᱵᱟᱹᱦᱩ ᱪᱷᱤᱰᱟᱹᱣᱮ᱾ ᱪᱮᱫ ᱮᱢ ᱢᱮᱱ ᱠᱮᱜᱼᱟ? ᱟᱢ ᱤᱧ ᱥᱟᱞᱟᱜ ᱮᱢ ᱵᱟᱯᱞᱟᱜ ᱵᱟ? ᱟᱢ ᱤᱧ ᱥᱟᱞᱟᱜ ᱮᱢ ᱵᱟᱯᱞᱟᱜ ᱥᱮ? ᱵᱟᱯᱞᱟᱭ ᱞᱟᱹᱭ ᱜᱚᱫᱮᱜᱼᱟ᱾ ᱮ ᱱᱟᱢᱟ,